ᱛᱚ ᱤᱧ ᱢᱤᱫᱴᱟᱝ ᱱᱮᱥᱚᱱ ᱧᱟᱢ ᱨᱮᱱ ᱚᱫᱷᱤᱠᱟᱨᱤ, ᱤᱧ ᱡᱩᱫᱤ ᱩᱯᱚᱡᱟᱹᱛᱤᱢ ᱢᱮᱛᱟᱧᱟ, ᱤᱧ ᱵᱟᱛᱟᱣᱟ? ᱥᱟᱱᱛᱟᱲ ᱥᱟᱶᱛᱟ ᱵᱟᱝ ᱴᱷᱤᱠᱟᱹ ᱴᱷᱟᱹᱣᱠᱟᱹ ᱠᱟᱛᱮ ᱟᱹᱜᱩᱣᱟᱹᱱ ᱫᱚ ᱟᱞᱚᱢ ᱛᱮᱭᱟᱨᱚᱜᱼᱟ᱾ ᱟᱹᱜᱩᱣᱟᱹᱱ ᱫᱚ ᱚᱠᱚᱭ ᱠᱚ ᱢᱮᱛᱟ ᱠᱚᱣᱟ ᱵᱟᱹᱵᱩ? ᱟᱹᱜᱩᱣᱟᱹᱱ ᱫᱚ ᱡᱟᱦᱟᱸᱭ ᱦᱟᱱᱟ ᱡᱤᱞᱤᱧ ᱰᱟᱦᱟᱨ ᱠᱚ ᱤᱫᱤ ᱢᱮᱭᱟ᱾ ᱩᱱᱤ ᱡᱩᱫᱤ ᱛᱮᱞᱠᱩᱯᱤ ᱵᱟᱨᱱᱤ ᱜᱷᱟᱴ ᱵᱟᱭ ᱧᱮᱞ ᱠᱟᱜᱼᱟ, ᱩᱱᱤ ᱤᱫᱤ ᱢᱮᱭᱟᱭ ᱟᱢ? ᱩᱱᱤᱭᱟᱜ ᱠᱮᱞᱮᱱ ᱰᱷᱚᱰᱟ ᱨᱮ ᱛᱩᱯᱩ ᱠᱟᱛᱮ ᱟᱹᱜᱩ ᱢᱮᱭᱟᱭ, ᱦᱳᱭ ᱥᱮ ᱵᱟᱝ? ᱥᱮᱨᱚᱠᱚᱢ ᱜᱮ ᱢᱤᱫᱴᱟᱝ ᱢᱟᱹᱡᱷᱤ ᱦᱟᱲᱟᱢ ᱡᱮ ᱯᱷᱩᱠᱤᱨ ᱪᱚᱱᱫᱨᱚ ᱦᱟᱸᱥᱫᱟ ᱜᱮ ᱠᱟᱱᱟᱭ, ᱚᱱᱟ ᱵᱟᱝ ᱠᱟᱛᱮ ᱟᱢ ᱫᱚ ᱱᱟᱥᱤᱨ ᱪᱚᱱᱫᱨᱚ ᱦᱟᱸᱥᱫᱟ ᱦᱟᱸᱰᱮᱢ ᱞᱟᱹᱭ ᱦᱚᱴᱚ ᱠᱟᱫᱮᱭᱟ, ᱴᱷᱤᱠ ᱢᱟᱹᱡᱷᱤ ᱦᱟᱲᱟᱢᱟᱜ ᱥᱚᱴᱷᱤᱠ ᱯᱨᱚᱛᱤᱱᱤᱫᱷᱤᱛᱛᱚᱢ ᱠᱚᱨᱟᱣ ᱠᱮᱫᱟ ᱟᱢ? ᱱᱩᱱᱟᱹᱜ ᱜᱟᱱ ᱩᱭᱦᱟᱹᱨ ᱠᱟᱛᱮ ᱫᱚ ᱵᱟᱠᱚ ᱥᱚᱝᱜᱚᱴᱷᱚᱱᱮᱫ ᱠᱷᱟᱹᱛᱤᱨ ᱜᱮ ᱦᱚᱲ ᱫᱚ ᱟᱵᱮᱜᱽ ᱛᱮᱠᱚ ᱪᱟᱞᱟᱜ ᱠᱟᱱᱟ᱾ ᱢᱮᱱᱠᱷᱟᱱ ᱥᱟᱱᱛᱟᱲ ᱡᱟᱹᱛ ᱞᱟᱹᱜᱤᱫ ᱥᱟᱹᱨᱤ ᱥᱟᱹᱨᱤ ᱡᱩᱫᱤ ᱵᱚᱱ ᱠᱟᱨᱵᱟᱨ ᱠᱷᱟᱱ, ᱥᱟᱱᱛᱟᱲ ᱥᱟᱶᱛᱟ ᱜᱮ ᱵᱩᱡᱽ ᱦᱩᱭᱩᱜᱼᱟ᱾ ᱡᱩᱣᱟᱹᱱ ᱠᱚᱣᱟᱜ ᱡᱩᱢᱤᱫ ᱟᱠᱷᱲᱟ ᱨᱮ ᱛᱮᱦᱮᱧ ᱡᱟᱦᱟᱸ ᱛᱤᱱᱟᱹᱜ ᱵᱚᱱ ᱱᱚᱰᱮ ᱵᱚᱱ ᱥᱮᱴᱮᱨ ᱟᱠᱟᱱᱟ, ᱵᱚᱭᱦᱟ ᱟᱨ ᱢᱤᱥᱤ ᱠᱚ, ᱥᱟᱱᱟᱢ ᱠᱚᱜᱮ ᱤᱧ ᱯᱟᱦᱴᱟ ᱠᱷᱚᱱᱟᱜ ᱟᱹᱰᱤ ᱢᱟᱱᱚᱛ ᱡᱚᱦᱟᱨ, ᱟᱹᱰᱤ ᱫᱩᱞᱟᱹᱲ ᱥᱟᱨᱦᱟᱣ ᱤᱧ ᱮᱢᱟ ᱯᱮ ᱠᱟᱱ ᱛᱟᱵᱚᱱᱟ᱾ ᱛᱮᱦᱮᱧ ᱥᱟᱝᱜᱚᱴᱷᱚᱱᱤᱠ ᱠᱟᱛᱷᱟ ᱜᱮ ᱠᱟᱹᱴᱤᱡ ᱤᱧ ᱜᱟᱞᱢᱟᱨᱟᱣᱟ, ᱛᱟᱨᱯᱚᱨ ᱮᱴᱟᱜ ᱠᱤᱪᱷᱩ ᱠᱟᱛᱷᱟᱧ ᱞᱟᱹᱭᱟ᱾ BJSPG ᱟᱜ ᱥᱟᱹᱲᱭᱟᱹᱨ, ᱢᱟᱱᱮ ᱯᱟᱹᱴᱷᱩᱣᱟᱹ ᱜᱟᱶᱛᱟ ᱟᱜ ᱥᱟᱹᱲᱭᱟᱹᱨ, ᱪᱮᱫ ᱠᱟᱱᱟ ᱚᱱᱟ ᱥᱟᱹᱲᱭᱟᱹᱨ ᱫᱚ? ᱥᱟᱹᱲᱭᱟᱹᱨ ᱫᱚ ᱥᱟᱱᱛᱟᱲᱤ ᱣᱟᱨᱰ ᱠᱟᱱᱟ, ᱚᱱᱟ ᱨᱮᱱᱟᱜ ᱤᱝᱨᱮᱡᱤ ᱣᱟᱨᱰ ᱜᱮ ᱦᱩᱭᱩᱜ ᱠᱟᱱᱟ ᱯᱷᱤᱞᱳᱡᱚᱯᱷᱤ, ᱵᱟᱝᱞᱟ ᱫᱚ ᱫᱚᱨᱥᱚᱱ᱾ ᱫᱚᱨᱥᱚᱱ ᱫᱚ ᱚᱠᱟ ᱠᱟᱱᱟ? ᱥᱟᱹᱲᱭᱟᱹᱨ ᱫᱚ ᱚᱠᱟ ᱠᱟᱱᱟ? ᱫᱚᱨᱥᱚᱱ ᱫᱚ ᱱᱚᱣᱟ ᱠᱟᱱᱟ ᱡᱮ ᱤᱧ ᱢᱤᱫᱴᱟᱝ ᱠᱟᱛᱷᱟᱧ ᱞᱟᱹᱭᱟ, 100ᱴᱤ ᱠᱟᱛᱷᱟ ᱥᱚᱢᱟᱱᱚᱜᱼᱟ᱾ ᱥᱮ ᱢᱤᱫᱴᱟᱝ ᱠᱟᱛᱷᱟᱧ ᱞᱟᱹᱭ ᱞᱮᱠᱷᱟᱱ ᱟᱯᱮ 100ᱴᱤ ᱠᱟᱛᱷᱟ ᱯᱮ ᱵᱩᱡᱟ, ᱚᱱᱟ ᱫᱚ ᱫᱚᱨᱥᱚᱱ ᱠᱟᱱᱟ᱾ ᱟᱨ ᱢᱤᱫᱴᱟᱝ ᱪᱮᱫ ᱠᱟᱱᱟ? ᱤᱧ ᱛᱮᱦᱮᱧ ᱠᱟᱛᱷᱟᱧ ᱞᱟᱹᱭᱟ, 100 ᱵᱚᱪᱷᱚᱨ ᱯᱚᱨ ᱚᱱᱟ ᱠᱟᱛᱷᱟ ᱫᱚ ᱡᱚ ᱵᱟᱦᱟᱜᱼᱟ, ᱥᱟᱹᱨᱤ ᱥᱟᱹᱨᱤ ᱡᱚ ᱵᱟᱦᱟᱜᱼᱟ᱾ ᱢᱟᱱᱮ ᱛᱮᱦᱮᱧ ᱠᱷᱚᱱᱟᱜ 100 ᱵᱚᱪᱷᱚᱨ ᱯᱚᱨ ᱫᱷᱟᱹᱵᱤᱡ ᱤᱧᱤᱧ ᱧᱮᱞ ᱧᱟᱢ ᱫᱟᱲᱮᱭᱟᱜ ᱠᱟᱱᱟ᱾ ᱱᱚᱣᱟ ᱠᱟᱱᱟ ᱥᱟᱹᱲᱭᱟᱹᱨ᱾ ᱟᱨ ᱵᱤᱜᱽᱜᱟᱱ ᱵᱷᱤᱛᱛᱤᱠ ᱡᱩᱠᱛᱤᱵᱟᱫ ᱜᱮ ᱢᱤᱫᱴᱟᱝ ᱥᱟᱹᱲᱭᱟᱹᱨ ᱠᱟᱱᱟ᱾ ᱟᱵᱚ ᱵᱤᱵᱷᱤᱱᱱᱚ ᱫᱟᱨᱥᱚᱱᱤᱠ ᱟᱨ ᱱᱟᱜᱟᱢ ᱥᱮ ᱡᱤᱵᱚᱱᱤ ᱯᱩᱛᱷᱤ ᱯᱚᱛᱚᱵ ᱟᱵᱚ ᱵᱚᱱ ᱯᱟᱲᱦᱟᱣ ᱟᱠᱟᱫᱟ᱾ ᱩᱱᱠᱩ ᱫᱚ ᱪᱤᱠᱟᱹ ᱛᱮᱠᱚ ᱫᱟᱨᱥᱚᱱᱤᱠ ᱟᱠᱟᱱᱟ? ᱚᱱᱟ ᱫᱟᱨᱥᱚᱱᱤᱠ ᱜᱮᱭᱟᱱ ᱩᱱᱠᱩᱣᱟᱜ ᱢᱮᱱᱟᱜ ᱛᱟᱵᱚᱱᱟ, ᱚᱱᱟ ᱠᱟᱨᱚᱱ ᱛᱮᱜᱮ ᱩᱱᱠᱩ ᱫᱚ ᱫᱟᱨᱥᱚᱱᱤᱠ᱾ ᱛᱮᱦᱮᱧ ᱥᱟᱨ ᱟᱭᱡᱟᱠ ᱱᱤᱭᱩᱴᱚᱱ, ᱩᱱᱤ ᱠᱤᱱᱛᱩ ᱢᱤᱫᱴᱟᱝ ᱟᱯᱮᱞ ᱵᱚᱦᱚᱜ ᱨᱮ ᱧᱩᱨᱩ ᱟᱫᱮ ᱛᱟᱦᱮᱱᱟ, ᱩᱱᱤ ᱢᱟᱫᱽᱫᱷᱟᱠᱚᱨᱥᱚᱱ ᱥᱚᱠᱛᱤᱭ ᱵᱩᱡᱽ ᱫᱟᱲᱮᱭᱟᱜ ᱛᱟᱦᱮᱱᱟ᱾ ᱦᱮᱸ ᱥᱮ? ᱟᱨ ᱤᱱ ᱡᱮᱱᱟᱨᱮᱞ ᱥᱟᱫᱷᱟᱨᱚᱱ ᱠᱟᱱᱟ ᱵᱚᱱ, ᱟᱵᱚ ᱡᱩᱫᱤ ᱟᱯᱮᱞ ᱧᱩᱨᱩ ᱟᱵᱚᱱᱟ, ᱚᱱᱟ ᱫᱚᱵᱚᱱ ᱡᱚᱢᱟ ᱟᱨᱠᱤ, ᱪᱮᱫ ᱜᱮ ᱵᱟᱝ ᱵᱩᱡᱽ ᱠᱟᱛᱮ ᱵᱚᱱ ᱡᱚᱢᱟ᱾ ᱫᱚᱨᱥᱚᱱ ᱟᱨ ᱫᱟᱨᱥᱚᱱᱤᱠ ᱟᱨ ᱟᱢ ᱯᱟᱵᱽᱞᱤᱠ ᱡᱟᱦᱟᱸᱭ ᱠᱟᱱᱟ, ᱥᱟᱫᱷᱟᱨᱚᱱ ᱦᱚᱲ, ᱩᱱᱠᱩ ᱛᱟᱞᱟᱨᱮ ᱯᱷᱟᱨᱟᱠ ᱫᱚ ᱱᱚᱣᱟ ᱠᱟᱱ ᱜᱮᱭᱟ᱾ ᱚᱱᱟᱛᱮ ᱯᱟᱹᱴᱷᱩᱣᱟᱹ ᱜᱟᱶᱛᱟ ᱡᱟᱦᱟᱸ ᱟᱭᱰᱤᱭᱳᱞᱚᱡᱤ ᱛᱩᱫ ᱟᱠᱟᱫᱟ, ᱚᱱᱟ ᱟᱭᱰᱤᱭᱳᱞᱚᱡᱤ ᱢᱚᱫᱽᱫᱷᱮ ᱨᱮ ᱚᱠᱚᱭ ᱠᱚ ᱛᱩᱫ ᱠᱮᱫᱟ? ᱯᱟᱹᱴᱷᱩᱣᱟᱹ ᱜᱟᱶᱛᱟ ᱢᱟ ᱵᱚᱴᱷᱮ ᱠᱟᱱ ᱜᱮᱭᱟ᱾ ᱯᱟᱹᱴᱷᱩᱣᱟᱹ ᱜᱟᱶᱛᱟ ᱨᱮᱱ ᱚᱠᱚᱭ ᱚᱠᱚᱭ ᱠᱚ, ᱡᱚᱛᱚ ᱜᱮᱛᱚ ᱯᱟᱹᱴᱷᱩᱣᱟᱹ ᱠᱟᱱᱟ ᱠᱚ᱾ ᱩᱱᱠᱩ ᱢᱤᱫᱴᱟᱝ ᱟᱭᱰᱤᱭᱳᱞᱚᱡᱤ ᱠᱚ ᱛᱩᱫ ᱠᱮᱫᱟ᱾ ᱪᱮᱫ ᱞᱟᱹᱜᱤᱫ? ᱥᱟᱱᱛᱟᱲ ᱡᱟᱹᱛ ᱞᱟᱹᱜᱤᱫ᱾ ᱟᱨ ᱯᱨᱚᱛᱛᱮᱠᱴᱤ ᱤᱭᱩᱱᱤᱴ ᱨᱮᱱᱟᱜ ᱯᱮᱰ ᱨᱮ ᱥᱮ ᱯᱟᱹᱴᱷᱩᱣᱟᱹ ᱜᱟᱶᱛᱟ ᱯᱮᱰ ᱨᱮ ᱟᱯᱮ ᱯᱮ ᱧᱮᱞ ᱧᱟᱢ ᱛᱟᱵᱚᱱᱟ ᱡᱮ ᱞᱚᱠᱠᱷᱚ ᱪᱮᱫ ᱠᱟᱱ ᱛᱟᱭᱟ? ᱚᱸᱰᱮ ᱫᱚ to survive as Santal race᱾ ᱢᱟᱱᱮ ᱱᱚᱣᱟ ᱫᱚ ᱮᱢᱱᱤ ᱥᱟᱫᱷᱟᱨᱚᱱ ᱡᱩᱫᱤᱢ ᱯᱟᱲᱦᱟᱣ ᱜᱚᱫ ᱠᱟᱜᱼᱟ, ᱢᱟᱱᱮ ᱜᱚᱫ ᱠᱟᱜᱼᱟᱢ, ᱵᱟᱝ ᱵᱩᱡᱷᱟᱹᱜᱼᱟ᱾ ᱨᱮᱥ ᱫᱚ ᱢᱤᱫᱴᱟᱝ ᱠᱚᱢᱯᱤᱴᱤᱥᱚᱱ ᱦᱚᱸ ᱠᱟᱱᱟ, ᱦᱮᱸ ᱥᱮ? ᱨᱮᱥ ᱫᱚ ᱢᱤᱫᱴᱟᱝ ᱞᱟᱹᱲᱦᱟᱹᱭ ᱦᱚᱸ ᱠᱟᱱᱟ, ᱨᱮᱥ ᱫᱚ ᱢᱤᱫᱴᱟᱝ ᱡᱟᱹᱛ ᱦᱚᱸ ᱠᱟᱱᱟ, ᱟᱨ ᱨᱮᱥ ᱫᱚ ᱢᱤᱫᱴᱟᱝ ᱱᱮᱥᱚᱱ ᱦᱚᱸ ᱠᱟᱱᱟ᱾ ᱚᱱᱟ ᱨᱮᱥ ᱛᱟᱞᱟᱨᱮ ᱥᱮ ᱚᱱᱟ ᱠᱟᱥᱴ ᱡᱩᱫᱤ ᱵᱚᱱ ᱵᱩᱡᱟ, ᱥᱮ ᱡᱟᱹᱛ ᱡᱩᱫᱤ ᱵᱚᱱ ᱵᱩᱡᱟ, ᱡᱟᱹᱛ ᱢᱟᱱᱮ ᱪᱮᱫ? ᱡᱟᱹᱛᱤ᱾ ᱡᱟᱹᱛᱤ ᱢᱟᱱᱮ ᱪᱮᱫ? ᱟᱢ ᱢᱤᱫᱴᱟᱝ ᱠᱟᱥᱴ ᱮᱢ ᱵᱩᱡᱟ, ᱟᱨ ᱢᱤᱫᱴᱟᱝ ᱪᱮᱫ ᱮᱢ ᱵᱩᱡᱟ? ᱱᱮᱥᱚᱱ᱾ ᱱᱮᱥᱚᱱ ᱨᱮᱱᱟᱜ ᱵᱟᱝᱞᱟ ᱪᱮᱫ? ᱡᱟᱹᱛᱤ ᱛᱚ᱾ ᱡᱟᱹᱛᱤᱨ ᱩᱫᱽᱫᱮᱥᱥᱮ ᱵᱷᱟᱥᱚᱱᱟᱭ ᱯᱨᱚᱫᱷᱟᱱ ᱢᱚᱱᱛᱨᱤ, ᱯᱨᱮᱥᱤᱰᱮᱱᱴ ᱚᱯᱷ ᱤᱱᱰᱤᱭᱟ, ᱱᱩᱠᱩ ᱠᱚ ᱵᱷᱟᱥᱚᱱᱟ ᱡᱟᱹᱛᱤᱨ ᱩᱫᱽᱫᱮᱥᱥᱮ᱾ ᱚᱠᱚᱭ ᱡᱟᱹᱛᱤ? ᱱᱮᱥᱚᱱ᱾ ᱵᱷᱟᱨᱚᱛᱤᱭᱚ ᱦᱚᱸ ᱢᱤᱫᱴᱟᱝ ᱡᱮᱢᱚᱱ ᱡᱟᱹᱛᱤ ᱠᱟᱱᱟ, ᱴᱷᱤᱠ ᱚᱱᱠᱟᱱᱟᱜ ᱠᱟᱛᱷᱟᱭ ᱞᱟᱹᱭᱫᱟ᱾ ᱯᱟᱹᱴᱷᱩᱣᱟᱹ ᱜᱟᱶᱛᱟ ᱫᱚ ᱚᱱᱟ ᱱᱮᱥᱚᱱ ᱨᱮᱱᱟᱜ ᱢᱤᱫᱴᱟᱝ ᱠᱟᱛᱷᱟᱭ ᱞᱟᱹᱭᱫᱟ᱾ ᱛᱚ ᱤᱧ ᱢᱤᱫᱴᱟᱝ ᱱᱮᱥᱚᱱ ᱧᱟᱢ ᱨᱮᱱ ᱚᱫᱷᱤᱠᱟᱨᱤ ᱡᱩᱫᱤ ᱟᱢ ᱩᱯᱚᱡᱟᱹᱛᱤᱢ ᱢᱮᱛᱟᱧᱟ, ᱤᱧ ᱡᱟᱹᱛᱤ ᱧᱟᱢ ᱨᱮᱱ ᱚᱫᱷᱤᱠᱟᱨᱤ ᱠᱟᱹᱱᱟᱹᱧ, ᱤᱧ ᱡᱩᱫᱤ ᱩᱯᱚᱡᱟᱹᱛᱤᱢ ᱢᱮᱛᱟᱧᱟ, ᱤᱧ ᱵᱟᱛᱟᱣᱟ? ᱵᱟᱹᱧ ᱵᱟᱛᱟᱣᱟ᱾ ᱚᱱᱟ ᱞᱟᱹᱲᱦᱟᱹᱭ ᱫᱚ ᱯᱟᱹᱴᱷᱩᱣᱟᱹ ᱜᱟᱶᱛᱟ ᱞᱟᱹᱲᱦᱟᱹᱭ ᱠᱟᱱᱟ᱾ ᱟᱹᱰᱤ ᱜᱟᱹᱦᱤᱨ ᱛᱮ ᱡᱩᱫᱤᱢ ᱵᱩᱡᱽ ᱠᱷᱟᱱ ᱫᱚ ᱴᱷᱤᱠ ᱜᱮᱭᱟᱢ ᱵᱩᱡᱽ, ᱵᱟᱦ, ᱯᱟᱹᱴᱷᱩᱣᱟᱹ ᱜᱟᱶᱛᱟ ᱴᱷᱤᱠᱟᱜ ᱠᱚ ᱞᱚᱠᱠᱷᱚᱣᱟᱜ ᱫᱚ, ᱞᱚᱠᱠᱷᱚ ᱫᱚ ᱟᱹᱰᱤ ᱠᱮᱴᱮᱡ ᱛᱟᱠᱚ, ᱟᱹᱰᱤ ᱢᱟᱨᱟᱝ ᱛᱟᱠᱚ, ᱱᱚᱣᱟᱢ ᱵᱩᱡᱟ᱾ ᱟᱨ ᱡᱩᱫᱤ ᱥᱟᱫᱷᱟᱨᱚᱱ ᱢᱮᱫ ᱛᱮᱢ ᱧᱮᱞᱟ, ᱚᱱᱟ ᱫᱚ ᱵᱟᱭ ᱵᱩᱡᱷᱟᱹᱜᱼᱟ᱾ ᱪᱮᱫᱟᱜ? ᱯᱟᱹᱴᱷᱩᱣᱟᱹ ᱜᱟᱶᱛᱟ ᱫᱚ ᱥᱟᱹᱲᱤᱭᱟᱹᱨ ᱠᱚ ᱵᱩᱡᱷᱟᱹᱜᱼᱟ᱾ ᱛᱚ ᱱᱚᱜᱼᱚ ᱱᱚᱣᱟ ᱡᱮ ᱥᱟᱹᱲᱤᱭᱟᱹᱨ ᱥᱮ ᱟᱭᱰᱤᱭᱳᱞᱚᱡᱤ ᱡᱟᱦᱟᱸᱭ ᱠᱚ ᱛᱩᱫ ᱟᱠᱟᱫᱟ, ᱩᱱᱠᱩ ᱫᱚᱠᱚ ᱚᱠᱚᱭ ᱠᱟᱱᱟ? ᱩᱱᱠᱩ ᱫᱚ ᱯᱟᱹᱴᱷᱩᱣᱟᱹ ᱜᱟᱶᱛᱟ ᱢᱤᱫᱴᱟᱝ ᱠᱚᱢᱤᱴᱤ ᱢᱮᱱᱟᱜᱼᱟ, ᱚᱱᱟ ᱫᱚ ᱥᱟᱹᱲᱤᱭᱟᱹᱨ ᱠᱚᱢᱤᱴᱤ᱾ ᱩᱱᱠᱩ ᱥᱟᱹᱲᱤᱭᱟᱹᱨ ᱠᱚᱢᱤᱴᱤ ᱜᱮ ᱥᱟᱱᱛᱟᱲ ᱡᱟᱹᱛ ᱞᱟᱹᱜᱤᱫ ᱢᱤᱫᱴᱟᱝ ᱟᱭᱰᱤᱭᱳᱞᱚᱡᱤ ᱠᱚ ᱛᱩᱫ ᱟᱠᱟᱫᱟ᱾ ᱚᱱᱟ ᱟᱭᱰᱤᱭᱳᱞᱚᱡᱤ ᱛᱮ ᱥᱟᱱᱛᱟᱲ ᱡᱟᱹᱛ ᱠᱚ ᱰᱟᱨᱦᱟᱣ ᱠᱟᱠᱚ ᱨᱮᱱᱟᱜ ᱱᱚᱣᱟ ᱠᱚ ᱟᱵᱚ ᱛᱮᱦᱮᱧ ᱡᱟᱦᱟᱸ ᱵᱚᱱ ᱠᱚᱨᱟᱣ ᱮᱫᱟ, ᱚᱱᱟᱨᱮ ᱢᱮᱱᱟᱜᱼᱟ, ᱢᱟᱱᱮ ᱥᱟᱹᱲᱤᱭᱟᱹᱨ ᱠᱚᱢᱤᱴᱤᱭᱟᱜ ᱡᱩᱠᱛᱤᱵᱟᱫ ᱞᱮᱠᱟᱛᱮ ᱥᱮ ᱩᱱᱤᱭᱟᱜ ᱠᱷᱚᱸᱫᱽᱨᱚᱸᱫᱽ ᱞᱮᱠᱟᱛᱮ, ᱩᱱᱤ ᱡᱟᱦᱟᱸᱭ ᱥᱟᱹᱲᱤᱭᱟᱹᱨ ᱮ ᱛᱩᱫ ᱟᱠᱟᱫᱟ, ᱚᱱᱟ ᱯᱟᱹᱴᱷᱩᱣᱟᱹ ᱜᱟᱶᱛᱟ ᱮᱢ ᱠᱟᱫ ᱠᱚᱣᱟᱭ, ᱯᱟᱹᱴᱷᱩᱣᱟᱹ ᱜᱟᱶᱛᱟ ᱚᱱᱟ ᱠᱚ ᱯᱨᱚᱪᱟᱨ ᱮᱫᱟ᱾ ᱯᱟᱹᱴᱷᱩᱣᱟᱹ ᱜᱟᱶᱛᱟ ᱥᱟᱱᱛᱟᱲ ᱠᱚ ᱞᱟᱹᱜᱤᱫ ᱡᱟᱦᱟᱸ ᱥᱚᱝᱜᱚᱴᱷᱚᱱᱮ ᱢᱚᱱᱮᱭᱟ, ᱩᱱᱤ ᱫᱚ ᱞᱟᱹᱭᱫᱟ ᱯᱚᱱᱭᱟ ᱥᱚᱝᱜᱚᱴᱷᱚᱱ ᱡᱩᱫᱤ ᱥᱟᱱᱛᱟᱲᱟᱜ ᱛᱟᱦᱮᱱᱟ, ᱥᱟᱱᱛᱟᱲ ᱡᱟᱹᱛ ᱞᱟᱹᱜᱤᱫ ᱡᱟᱦᱟᱸ ᱠᱚᱨᱟᱣ ᱫᱚᱨᱠᱟᱨ ᱚᱱᱟ ᱜᱮ ᱦᱩᱭᱩᱜᱼᱟ᱾ ᱥᱟᱱᱛᱟᱲ ᱡᱟᱹᱛᱟᱜ ᱡᱟ ᱡᱟᱵᱚᱛᱤᱭᱚ ᱡᱤᱱᱤᱥ ᱡᱩᱫᱤ ᱦᱩᱭᱩᱜᱼᱟ, ᱥᱟᱹᱲᱤᱭᱟᱹᱨ ᱠᱚᱢᱤᱴᱤ ᱞᱟᱹᱭ ᱫᱟᱭ ᱯᱚᱱᱭᱟ ᱥᱚᱝᱜᱚᱴᱷᱚᱱ ᱡᱩᱫᱤ ᱥᱟᱱᱛᱟᱲᱟᱜ ᱛᱟᱦᱮᱱᱟ, ᱚᱱᱟ ᱠᱷᱟᱱ ᱜᱮ ᱟᱫᱚ ᱠᱳᱱᱳ ᱥᱚᱝᱜᱚᱴᱷᱚᱱ ᱨᱮᱱᱟᱜ ᱞᱟᱹᱠᱛᱤ ᱵᱟᱹᱱᱩᱜᱼᱟ᱾ ᱚᱱᱟ ᱠᱚᱫᱚ ᱪᱮᱫ ᱠᱚ ᱠᱟᱱᱟ? ᱢᱤᱫ ᱨᱮᱫᱚ ᱦᱩᱭᱩᱜ ᱠᱟᱱᱟ, ᱢᱤᱫ ᱨᱮᱫᱚ ᱦᱩᱭᱩᱜ ᱠᱟᱱᱟ ᱢᱟᱹᱡᱷᱤ ᱢᱟᱰᱣᱟ, ᱫᱩᱭ ᱨᱮᱫᱚ ᱦᱩᱭᱩᱜ ᱠᱟᱱᱟ ᱢᱟᱪᱮᱛ ᱢᱟᱰᱣᱟ, ᱛᱤᱱ ᱨᱮᱫᱚ ᱦᱩᱭᱩᱜ ᱠᱟᱱᱟ ᱡᱩᱣᱟᱹᱱ ᱢᱟᱰᱣᱟ, ᱟᱨ ᱪᱟᱨ ᱨᱮᱫᱚ ᱦᱩᱭᱩᱜ ᱠᱟᱱᱟ ᱯᱟᱹᱴᱷᱩᱣᱟᱹ ᱜᱟᱶᱛᱟ, ᱢᱟᱱᱮ BJSPG, Bharat ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ᱾ ᱥᱨᱤᱡᱚᱱ ᱵᱟᱹᱵᱩ ᱟᱹᱰᱤ ᱪᱮᱦᱨᱟ ᱠᱟᱛᱮ ᱞᱟᱹᱭ ᱠᱮᱫᱟᱭ, ᱯᱟᱹᱴᱷᱩᱣᱟᱹ ᱜᱟᱶᱛᱟ ᱵᱳᱭ ᱨᱮᱱᱟᱜ ᱠᱟᱛᱷᱟᱭ ᱞᱟᱹᱭ ᱠᱮᱫᱟ, ᱴᱷᱟᱢ ᱴᱷᱟᱢ ᱚᱞ ᱢᱮᱱᱟᱜᱼᱟ, ᱢᱟᱹᱡᱷᱤ ᱢᱟᱰᱣᱟ ᱫᱚ ᱤᱧᱟᱹᱜ ᱡᱤᱣᱤ ᱠᱟᱱᱟ ᱟᱨᱠᱤ᱾ ᱵᱩᱡᱽ ᱫᱟᱯᱮ? ᱢᱟᱹᱡᱷᱤ ᱢᱟᱰᱣᱟ ᱫᱚ ᱟᱭᱟᱜ ᱡᱤᱣᱤ ᱢᱚᱱᱮᱭᱮᱫᱟ ᱯᱟᱹᱴᱷᱩᱣᱟᱹ ᱜᱟᱶᱛᱟ, ᱟᱨ ᱢᱟᱪᱮᱛ ᱢᱟᱰᱣᱟ ᱫᱚ ᱵᱚᱦᱚᱜ ᱠᱟᱱᱟ, ᱟᱨ ᱡᱩᱣᱟᱹᱱ ᱢᱟᱰᱣᱟ ᱫᱚ ᱦᱚᱲᱢᱚ ᱠᱟᱱᱟ, ᱟᱨ ᱯᱟᱹᱴᱷᱩᱣᱟᱹ ᱜᱟᱶᱛᱟ ᱫᱚ ᱫᱟᱲᱮ ᱠᱟᱱᱟ᱾ ᱟᱹᱰᱤ ᱥᱩᱱᱫᱚᱨ ᱵᱮᱠᱷᱟᱭ ᱮᱢ ᱠᱟᱫᱟᱭ ᱥᱨᱤᱡᱚᱱ, ᱡᱮ ᱯᱟᱹᱴᱷᱩᱣᱟᱹ ᱜᱟᱶᱛᱟ ᱫᱚ ᱵᱮᱱᱟᱣ ᱥᱟᱹᱛ ᱟᱠᱟᱱᱟ, ᱠᱟᱹᱢᱤ ᱪᱟᱞᱟᱜ ᱠᱟᱱᱟ ᱵᱤᱦᱟᱨ, ᱵᱮᱝᱜᱚᱞ, ᱟᱥᱟᱢ, ᱩᱲᱤᱥᱥᱟ ᱨᱮ ᱯᱟᱹᱴᱷᱩᱣᱟᱹ ᱜᱟᱶᱛᱟᱭ ᱠᱟᱹᱢᱤ ᱠᱟᱱᱟ᱾ ᱢᱮᱱᱠᱷᱟᱱ ᱯᱟᱹᱴᱷᱩᱣᱟᱹ ᱜᱟᱶᱛᱟ ᱪᱮᱫ ᱮ ᱞᱟᱹᱭ ᱠᱮᱫᱟ ᱥᱨᱤᱡᱚᱱ ᱵᱟᱹᱵᱩ? ᱡᱮ ᱩᱱᱤ ᱚᱠᱟ ᱴᱷᱮᱱ ᱪᱚ ᱢᱤᱫᱴᱟᱝ ᱱᱤᱨᱟᱯᱚᱛᱛᱟ ᱦᱤᱱᱚᱛᱟ ᱥᱮ ᱫᱟᱲᱮ, ᱢᱟᱱᱮ, ᱠᱚᱢᱮ ᱵᱩᱡᱽ ᱮᱫᱟ᱾ ᱢᱟᱱᱮ ᱫᱟᱲᱮ ᱫᱚ ᱢᱮᱱᱟᱜ ᱛᱟᱭᱟ, ᱢᱮᱱᱠᱷᱟᱱ ᱚᱱᱟ ᱫᱟᱲᱮ, ᱯᱟᱣᱟᱨ ᱚᱠᱟ ᱴᱷᱮᱱ ᱯᱨᱚᱭᱳᱜᱟ? ᱢᱟᱱᱮ ᱫᱟᱲᱮ ᱫᱚ ᱯᱟᱹᱴᱷᱩᱣᱟᱹ ᱜᱟᱶᱛᱟ ᱠᱟᱱᱟ ᱠᱚ, ᱦᱚᱲᱢᱚ ᱫᱚᱨᱠᱟᱨᱟᱭ ᱠᱟᱱᱟ ᱚᱱᱟ ᱫᱟᱲᱮ ᱯᱨᱚᱭᱳᱜᱽ ᱞᱟᱹᱜᱤᱫ᱾ ᱥᱨᱤᱡᱚᱱ ᱵᱟᱹᱵᱩᱭ ᱞᱟᱹᱭ ᱠᱮᱫᱟ ᱱᱚᱣᱟ᱾ ᱢᱟᱪᱮᱛ ᱠᱚᱫᱚ ᱦᱟᱛᱟᱝ ᱠᱚ ᱵᱟᱡᱟᱣᱟ, ᱢᱟᱹᱡᱷᱤ ᱠᱚᱫᱚ ᱢᱤᱫ ᱢᱚᱱᱮᱛᱮ ᱥᱟᱶᱛᱟ ᱨᱮᱱᱟᱜ ᱡᱟᱦᱟᱸ ᱠᱟᱹᱢᱤ ᱠᱟᱱᱟ ᱚᱱᱟ ᱠᱚ ᱠᱟᱹᱢᱤ ᱤᱫᱤᱭᱟ᱾ Don't disturb mood ᱛᱮ ᱩᱱᱠᱩ ᱫᱚ᱾ ᱥᱟᱶᱛᱟ ᱚᱠᱟᱨᱮ ᱢᱮᱱᱟᱜᱼᱟ? ᱢᱤᱫᱴᱟᱝ ᱥᱟᱱᱛᱟᱲ ᱟᱛᱳ ᱨᱮ ᱢᱮᱱᱟᱜᱼᱟ᱾ ᱚᱱᱟ ᱥᱟᱱᱛᱟᱲ ᱟᱛᱳ ᱨᱮ ᱪᱮᱫ ᱢᱮᱱᱟᱜᱼᱟ ᱵᱟᱹᱱᱩᱜᱼᱟ ᱮᱢᱱᱤ ᱛᱮᱫᱚ ᱵᱟᱠᱚ ᱵᱩᱡᱽ ᱫᱟᱲᱮᱭᱟᱜ ᱠᱟᱱᱟ, ᱫᱩᱱᱤᱭᱟᱹ ᱵᱟᱭ ᱵᱩᱡᱽ ᱫᱟᱲᱮᱭᱟᱜ ᱠᱟᱱᱟ᱾ ᱩᱱᱠᱩ ᱢᱟᱹᱡᱷᱤ ᱵᱟᱵᱟ ᱠᱚᱣᱟᱜ, ᱥᱟᱶᱛᱟ ᱨᱮᱱ ᱠᱟᱴᱷᱟᱢᱳ ᱠᱚᱣᱟᱜ ᱫᱚ ᱚᱱᱟ ᱟᱛᱳ ᱵᱮᱥ ᱴᱷᱤᱠ ᱡᱩᱫᱤ ᱛᱟᱦᱮᱸ ᱠᱚᱜᱼᱟ, ᱥᱟᱱᱛᱟᱲ ᱫᱚ ᱚᱦᱚᱢ ᱦᱤᱞᱟᱹᱣ ᱠᱮᱭᱟ᱾ ᱩᱱᱟᱹᱜ ᱫᱟᱲᱮ ᱢᱮᱱᱟᱜᱼᱟ ᱥᱟᱱᱛᱟᱲ ᱟᱛᱳ ᱨᱮ᱾ ᱚᱱᱟ ᱠᱟᱹᱢᱤ ᱵᱟᱫ ᱠᱟᱛᱮ ᱩᱱᱠᱩ ᱡᱩᱫᱤ ᱮᱴᱟᱜᱟᱜ ᱠᱚ ᱠᱟᱹᱢᱤᱭᱟ, ᱛᱟᱦᱞᱮ ᱟᱛᱳ ᱰᱷᱤᱞᱟᱹᱜᱼᱟ, ᱟᱛᱳ ᱨᱮᱱᱟᱜ ᱥᱟᱶᱛᱟ ᱰᱷᱤᱞᱟᱹᱜᱼᱟ, ᱯᱩᱨᱟᱹ ᱥᱤᱥᱴᱮᱢ ᱴᱟᱜ ᱜᱮ ᱪᱟᱵᱟ ᱩᱛᱟᱹᱨᱚᱜᱼᱟ᱾ ᱚᱱᱟᱛᱮ ᱯᱟᱹᱴᱷᱩᱣᱟᱹ ᱜᱟᱶᱛᱟ ᱫᱚ ᱢᱤᱫᱴᱟᱝ ᱟᱭᱰᱤᱭᱳᱞᱚᱡᱤ ᱛᱮ ᱱᱩᱠᱩ ᱡᱟᱹᱛ ᱠᱚ ᱢᱤᱫᱴᱟᱝ ᱥᱚᱴᱷᱤᱠ ᱡᱟᱭᱜᱟ ᱨᱮ ᱯᱳᱸᱣᱪᱷᱟᱣ ᱠᱟᱠᱚ ᱞᱟᱹᱜᱤᱫ ᱢᱤᱫᱴᱟᱝ ᱟᱭᱰᱤᱭᱳᱞᱚᱡᱤ, ᱢᱟᱱᱮ ᱚᱱᱟ ᱟᱭᱰᱤᱭᱳᱞᱚᱡᱤ ᱯᱚᱱᱭᱟ ᱥᱚᱝᱜᱚᱴᱷᱚᱱ ᱨᱮᱱᱟᱜ ᱠᱟᱛᱷᱟᱧ ᱞᱟᱹᱭ ᱠᱮᱫᱟ᱾ ᱟᱨ ᱢᱤᱫᱴᱟᱝ ᱮ ᱪᱤᱠᱟᱹᱭᱟ, ᱟᱨ ᱢᱤᱫᱴᱟᱝ ᱢᱤᱫ ᱥᱮᱫ ᱛᱮᱢ ᱠᱚᱭᱚᱜ ᱞᱮᱠᱷᱟᱱ ᱟᱨ ᱢᱤᱫᱴᱟᱝ ᱢᱮᱱᱟᱜᱼᱟ ᱦᱩᱞ ᱥᱟᱸᱫᱮᱥ ᱥᱟᱯᱲᱟᱣ ᱠᱚᱢᱤᱴᱤ᱾ ᱦᱩᱞ ᱥᱟᱸᱫᱮᱥ ᱥᱟᱯᱲᱟᱣ ᱠᱚᱢᱤᱴᱤ, ᱩᱱᱤ ᱫᱚ ᱚᱠᱚᱭ ᱠᱟᱱᱟ? ᱩᱱᱤ ᱫᱚ ᱯᱩᱛᱷᱤ ᱯᱚᱛᱚᱵ ᱮ ᱯᱟᱵᱽᱞᱤᱥᱴᱟ᱾ ᱚᱱᱟ ᱯᱩᱛᱷᱤ ᱨᱮᱯᱮ ᱧᱮᱞᱟ ᱡᱮ ᱥᱟᱱᱛᱟᱲ ᱥᱟᱶᱛᱟ ᱜᱮ ᱢᱤᱫᱴᱟᱝ ᱥᱟᱹᱲᱤᱭᱟᱹᱨ ᱠᱟᱱᱟ, ᱢᱟᱱᱮ ᱥᱟᱱᱛᱟᱲ ᱥᱚᱢᱟᱡᱽ ᱫᱚ ᱢᱤᱫᱴᱟᱝ ᱫᱚᱨᱥᱚᱱ ᱠᱟᱱᱟ, ᱥᱟᱱᱛᱟᱲ ᱥᱟᱶᱛᱟ ᱜᱮ ᱢᱤᱫᱴᱟᱝ ᱜᱚᱵᱷᱢᱮᱱᱴ ᱠᱟᱱᱟᱭ, ᱥᱟᱱᱛᱟᱲ ᱥᱟᱶᱛᱟ ᱜᱮ ᱢᱤᱫᱴᱟᱝ ᱥᱟᱶ ᱥᱟᱶ ᱛᱟᱦᱮᱱ ᱡᱟᱭᱜᱟ ᱠᱟᱱᱟ᱾ ᱱᱚᱝᱠᱟᱱ ᱡᱩᱠᱛᱤ ᱢᱮᱱᱟᱜᱼᱟ᱾ ᱱᱚᱣᱟ ᱫᱚ ᱚᱠᱚᱭᱮ ᱩᱫᱩᱜ ᱮᱫᱟ? ᱯᱩᱛᱷᱤ ᱯᱚᱛᱚᱵ ᱛᱟᱞᱟᱛᱮ ᱯᱟᱹᱴᱷᱩᱣᱟᱹ ᱜᱟᱶᱛᱟ ᱟᱨ ᱡᱟᱦᱟᱸ ᱥᱟᱹᱲᱭᱟᱹᱨ ᱠᱚᱢᱤᱴᱤ ᱢᱮᱱᱟᱜᱼᱟ, ᱩᱱᱠᱩ ᱠᱚ ᱨᱮᱰᱤᱭᱮᱫᱟ᱾ ᱚᱱᱟᱜᱮ ᱱᱤᱛᱚᱜ ᱠᱚ ᱯᱚᱨᱤᱵᱚᱨᱛᱚᱱ ᱮᱫᱟ᱾ ᱪᱮᱫᱟᱜ ᱫᱚᱨᱠᱟᱨᱚᱜ ᱠᱟᱱᱟ ᱢᱟᱥᱮ ᱞᱟᱹᱭ ᱯᱮ ᱱᱚᱣᱟ ᱠᱚ? ᱱᱚᱜᱼᱚ ᱱᱚᱣᱟ ᱠᱚ ᱪᱮᱫᱟᱜ ᱫᱚᱨᱠᱟᱨᱚᱜ ᱠᱟᱱᱟ? ᱫᱚᱨᱠᱟᱨᱚᱜ ᱠᱟᱱᱟ ᱱᱤᱭᱟᱹ ᱠᱟᱨᱚᱱ ᱛᱮᱜᱮ, ᱟᱵᱚ ᱡᱟᱦᱟᱸ ᱥᱟᱱᱛᱟᱲ ᱟᱛᱳ ᱵᱚᱱ ᱞᱟᱹᱭ ᱮᱫᱟ ᱥᱮ ᱵᱟᱝ, ᱚᱱᱟ ᱟᱛᱳ ᱫᱚ ᱛᱮᱦᱮᱧ ᱟᱛᱳ ᱞᱮᱠᱟ ᱵᱟᱹᱱᱩᱜᱼᱟ᱾ ᱥᱟᱱᱛᱟᱲ ᱟᱛᱳ ᱛᱮᱦᱮᱧ ᱟᱛᱳ ᱞᱮᱠᱟ ᱵᱟᱹᱱᱩᱜᱼᱟ᱾ ᱡᱟᱦᱟᱸ ᱟᱛᱳ ᱡᱟᱦᱮᱨ ᱟᱭᱳ, ᱢᱟᱨᱟᱝ ᱵᱩᱨᱩ, ᱯᱟᱭᱲᱤ ᱫᱚᱲᱚᱢ ᱠᱟᱛᱮ, ᱛᱮᱸᱜᱮᱱ ᱠᱟᱛᱮ ᱚᱱᱟ ᱟᱛᱳ ᱛᱮᱭᱟᱨ ᱢᱮᱱᱟᱜᱼᱟ, ᱛᱟᱭ ᱛᱚ? ᱱᱟᱣᱟ ᱟᱛᱳ ᱠᱚ ᱛᱮᱭᱟᱨ ᱞᱮᱠᱷᱟᱱ ᱢᱤᱫᱴᱟᱝ ᱥᱤᱢ ᱠᱚ ᱛᱚᱞ ᱦᱚᱴᱚ ᱠᱟᱭᱟ, ᱜᱩᱡᱩᱜ ᱠᱟᱱᱟᱭ, ᱵᱟᱧᱪᱟᱜ ᱠᱟᱱᱟᱭ᱾ ᱚᱸᱰᱮᱱᱟᱜ ᱯᱚᱨᱤᱵᱮᱥ ᱪᱮᱫ ᱠᱟᱱᱟ, ᱫᱚᱥᱟᱨ ᱦᱤᱞᱳᱜ ᱯᱨᱚᱢᱟᱱ ᱧᱟᱢᱚᱜᱼᱟ ᱚᱱᱟ ᱫᱚ᱾ ᱛᱟᱨᱯᱚᱨᱮ ᱚᱸᱰᱮ ᱟᱛᱳ ᱛᱮᱭᱟᱨᱚᱜᱼᱟ, ᱦᱮᱸ ᱥᱮ? ᱛᱚ ᱚᱱᱠᱟ ᱠᱟᱛᱮ ᱢᱤᱫᱴᱟᱝ ᱡᱟᱦᱟᱸ ᱥᱟᱱᱛᱟᱲ ᱟᱛᱳ ᱠᱚ ᱛᱮᱭᱟᱨ ᱢᱮᱱᱟᱜᱼᱟ, ᱚᱱᱟ ᱥᱟᱱᱛᱟᱲ ᱟᱛᱳ ᱛᱮᱦᱮᱧ ᱥᱟᱱᱛᱟᱲ ᱟᱛᱳ ᱞᱮᱠᱟ ᱵᱟᱢ ᱧᱮᱞᱟ᱾ ᱪᱮᱛᱟᱱ ᱠᱩᱞᱦᱤ ᱞᱟᱛᱟᱨ ᱠᱩᱞᱦᱤ ᱵᱟᱹᱱᱩᱜᱼᱟ, ᱢᱤᱫᱴᱟᱝ ᱚᱲᱟᱜ ᱥᱟᱞᱟᱜ ᱟᱨ ᱢᱤᱫᱴᱟᱝ ᱚᱲᱟᱜ ᱨᱮᱱᱟᱜ ᱥᱟᱹᱜᱟᱹᱭ ᱵᱟᱹᱱᱩᱜᱼᱟ᱾ ᱢᱮᱱᱠᱷᱟᱱ ᱱᱚᱝᱠᱟ ᱫᱚ ᱵᱟᱝ ᱠᱟᱱᱟ᱾ ᱛᱮᱦᱮᱧ ᱢᱤᱫᱴᱟᱝ ᱥᱟᱱᱛᱟᱲ ᱟᱛᱳ ᱨᱮ ᱥᱟᱱᱛᱟᱲ ᱞᱮᱠᱟ ᱠᱟᱛᱮ ᱥᱟᱱᱛᱟᱲᱮ ᱵᱮᱱᱟᱣ ᱨᱟᱠᱟᱵᱚᱜ ᱨᱮᱱᱟᱜ ᱯᱚᱨᱤᱵᱮᱥ ᱵᱟᱹᱱᱩᱜᱼᱟ᱾ ᱟᱪᱪᱷᱟ, ᱪᱮᱫ ᱠᱟᱱᱟ ᱥᱟᱱᱛᱟᱲ ᱟᱛᱳ ᱨᱮᱱᱟᱜ ᱯᱚᱨᱤᱵᱮᱥ ᱫᱚ? ᱚᱱᱟ ᱛᱚ ᱢᱤᱫᱴᱟᱝ ᱵᱮᱯᱟᱨ ᱠᱟᱱᱟ᱾ ᱛᱮᱦᱮᱧ ᱡᱮ ᱟᱢ ᱜᱚᱨᱚᱵ ᱠᱟᱛᱮᱢ ᱞᱟᱹᱭᱟ ᱡᱮ ᱥᱟᱱᱛᱟᱲ ᱟᱛᱳ ᱫᱚ ᱱᱩᱱᱟᱹᱜ ᱫᱷᱮᱭᱟᱱ ᱜᱮᱭᱟᱱ ᱠᱟᱛᱮ ᱞᱮ ᱛᱮᱭᱟᱨ ᱟᱠᱟᱫᱟ, ᱥᱟᱱᱛᱟᱲ ᱟᱛᱳ ᱨᱮᱫᱚ ᱡᱟᱦᱮᱨ ᱢᱮᱱᱟᱜᱼᱟ, ᱵᱟᱨᱭᱟ ᱰᱟᱝᱨᱤ ᱜᱟᱹᱰᱤ ᱯᱟᱥᱚᱜ ᱨᱮᱱᱟᱜ ᱡᱟᱭᱜᱟ ᱢᱮᱱᱟᱜᱼᱟ, ᱟᱛᱳ ᱨᱮᱫᱚ ᱥᱟᱹᱜᱟᱹᱭ ᱥᱤᱥᱴᱮᱢ ᱛᱮ ᱦᱚᱲ ᱞᱮ ᱛᱟᱦᱮᱱᱟ, ᱟᱛᱳ ᱨᱮᱫᱚ ᱢᱚᱬᱮ ᱠᱚ ᱥᱤᱥᱴᱮᱢ ᱢᱮᱱᱟᱜ ᱛᱟᱞᱮᱭᱟ, ᱫᱷᱚᱨᱚᱢ ᱟᱠᱷᱲᱟ ᱢᱮᱱᱟᱜ ᱛᱟᱞᱮᱭᱟ, ᱢᱤᱫ ᱥᱟᱝ ᱛᱮᱞᱮ ᱮᱱᱮᱡᱟ, ᱢᱤᱫ ᱥᱟᱝ ᱛᱮᱞᱮ ᱥᱮᱨᱮᱧᱟ, ᱢᱤᱫ ᱥᱟᱝᱛᱮ ᱵᱤᱦᱟᱹ ᱵᱟᱯᱞᱟ ᱛᱟᱞᱮ, ᱢᱤᱫᱴᱟᱝ ᱦᱚᱲᱮ ᱡᱚᱱᱚᱢᱚᱜ ᱠᱷᱟᱱ ᱩᱱᱤᱭᱟᱜ ᱱᱤᱢ ᱫᱟᱜ ᱢᱟᱹᱰᱤ ᱡᱮᱢᱚᱱ ᱡᱷᱚᱛᱚ ᱠᱚᱞᱮ ᱡᱚᱢᱟ, ᱚᱱᱠᱟᱜᱮ ᱩᱱᱤ ᱜᱩᱡᱩᱜ ᱠᱷᱟᱱ ᱫᱚ ᱨᱟᱜ ᱜᱚᱲᱚ ᱦᱚᱸᱞᱮ ᱪᱟᱞᱟᱜᱼᱟ᱾ ᱱᱚᱣᱟ ᱫᱚ ᱥᱟᱱᱛᱟᱲ ᱟᱹᱛᱩ ᱨᱮᱱᱟᱜ ᱯᱚᱨᱤᱵᱮᱥ ᱠᱟᱱᱟ᱾ ᱱᱤᱛᱚᱜ ᱱᱚᱰᱮ ᱫᱚ ᱢᱮᱠᱥᱤᱢᱟᱢ ᱜᱮ ᱥᱮᱪᱮᱫ ᱟᱱ, ᱚᱞᱚᱜ ᱯᱟᱲᱦᱟᱣ ᱟᱱ ᱠᱚᱲᱟ ᱠᱩᱲᱤ ᱜᱤᱫᱽᱨᱟᱹ ᱠᱚ ᱢᱮᱱᱟᱜ ᱵᱚᱱᱟ᱾ ᱟᱯᱮ ᱵᱤᱥᱥᱚ ᱨᱮ ᱢᱤᱫᱴᱟᱝ ᱡᱤᱱᱤᱥ ᱯᱮ ᱧᱮᱞᱟ, ᱠᱚᱢᱤᱭᱩᱱ ᱵᱚᱞᱮ ᱢᱤᱫᱴᱟᱝ ᱟᱛᱳ ᱥᱮ ᱥᱚᱵᱷᱭᱚᱛᱟ ᱥᱮ ᱢᱤᱫᱴᱟᱝ ᱵᱷᱤᱞᱮᱡᱽ ᱡᱟᱦᱟᱸ ᱯᱮ ᱵᱩᱡᱟ, ᱯᱟᱲᱦᱟᱣ ᱧᱟᱢᱟ ᱯᱮ ᱚᱱᱟ᱾ ᱩᱱᱠᱩ ᱠᱚ ᱞᱟᱹᱭᱫᱟ ᱚᱱᱟᱜᱮ ᱢᱤᱫᱴᱟᱝ ᱵᱤᱠᱠᱷᱟᱛᱚ ᱢᱤᱫᱴᱟᱝ ᱢᱟᱱᱮ ᱥᱤᱥᱴᱮᱢ ᱠᱟᱱᱟ, ᱟᱛᱳ ᱥᱤᱥᱴᱮᱢ᱾ ᱚᱸᱰᱮ ᱪᱮᱫ ᱞᱮᱠᱟ ᱠᱟᱛᱮ ᱦᱚᱲ ᱠᱚ ᱛᱟᱦᱮᱱ ᱠᱟᱱᱟ, ᱩᱱᱠᱩᱣᱟᱜ ᱯᱚᱨᱤᱵᱮᱥ ᱟᱹᱰᱤ ᱱᱟᱯᱟᱭᱟ, ᱟᱹᱰᱤ ᱥᱤᱥᱴᱮᱢᱮᱴᱤᱠᱮᱞᱤ ᱢᱮᱱᱟᱜ ᱠᱚᱣᱟ᱾ ᱚᱱᱮ ᱚᱱᱟ ᱠᱚᱢᱤᱭᱩᱱ ᱠᱟᱛᱷᱟ ᱫᱚ ᱛᱟᱛᱮ ᱡᱟᱨᱢᱟᱱ ᱨᱤᱱᱤᱡ ᱫᱟᱨᱥᱚᱱᱤᱠ ᱮ ᱚᱞ ᱦᱚᱪᱚ ᱟᱹᱱᱤᱡ, ᱥᱮ ᱚᱱᱟ ᱵᱷᱟᱨᱚᱛ ᱫᱤᱥᱚᱢ ᱵᱟᱦᱨᱮ ᱨᱮ ᱟᱨᱦᱚᱸ ᱡᱟᱦᱟᱸ ᱫᱤᱥᱚᱢ ᱢᱮᱱᱟᱜᱼᱟ, ᱚᱱᱟ ᱫᱤᱥᱚᱢ ᱨᱮ ᱡᱟᱦᱟᱸ ᱡᱟᱭᱜᱟ ᱨᱮ ᱠᱚᱢᱤᱭᱩᱱ ᱥᱴᱟᱭᱤᱞ ᱛᱮ ᱪᱟᱞᱟᱜ ᱠᱟᱱᱟ ᱚᱱᱟ ᱫᱤᱥᱚᱢ, ᱚᱱᱟ ᱫᱤᱥᱚᱢ ᱫᱚ ᱵᱷᱟᱨᱚᱛ ᱫᱤᱥᱚᱢ ᱨᱮᱱ ᱛᱮᱦᱮᱧ ᱟᱵᱚ ᱵᱚᱱ ᱯᱟᱲᱦᱟᱣ ᱠᱟᱱᱟ᱾ ᱟᱫᱚ ᱪᱮᱫ ᱢᱮᱱᱟᱜᱼᱟ ᱚᱱᱟᱨᱮ? ᱟᱵᱚ ᱵᱟᱲᱟᱭ ᱫᱚᱨᱠᱟᱨ ᱠᱟᱱᱟ, ᱚᱛᱷᱚᱪᱚ ᱵᱚᱱ ᱵᱟᱲᱟᱭᱮᱫᱟ ᱵᱚᱱ᱾ ᱢᱮᱱᱠᱷᱟᱱ ᱢᱟ ᱞᱟᱹᱭ ᱯᱮ, ᱢᱤᱫᱴᱟᱝ ᱥᱟᱱᱛᱟᱲ ᱟᱛᱳ ᱡᱟᱦᱟᱸ ᱵᱚᱦᱚᱜ ᱨᱮ ᱡᱟᱦᱮᱨ ᱟᱭᱳ ᱫᱤᱯᱤᱞ ᱟᱠᱟᱫᱟᱭ, ᱚᱱᱟ ᱫᱚᱲᱚᱢ ᱠᱟᱛᱮ ᱢᱤᱫᱴᱟᱝ ᱥᱟᱱᱛᱟᱲ ᱟᱛᱳ, ᱢᱟᱱᱮ ᱡᱟᱦᱮᱨ ᱟᱭᱳᱣᱟᱜ ᱡᱟᱦᱟᱸ ᱴᱩᱠᱩ ᱯᱟᱣᱟᱨ ᱢᱤᱫᱴᱟᱝ ᱫᱤᱯᱤᱞ ᱫᱚᱦᱚ ᱠᱟᱫᱟᱭ ᱢᱤᱫᱴᱟᱝ ᱥᱟᱱᱛᱟᱲ ᱟᱛᱳ, ᱱᱚᱣᱟ ᱨᱮᱱᱟᱜ ᱵᱷᱟᱜᱮ ᱛᱮᱫ, ᱵᱷᱟᱜᱮ ᱠᱟᱱ ᱜᱮᱭᱟ ᱡᱷᱚᱛᱚ ᱜᱮ, ᱱᱚᱣᱟ ᱨᱮᱱᱟᱜ ᱵᱷᱟᱜᱮ ᱛᱮᱫ ᱫᱩᱱᱤᱭᱟᱹ ᱨᱮᱱ ᱦᱚᱲ ᱫᱚ ᱵᱟᱠᱚ ᱵᱟᱲᱟᱭᱟ᱾ ᱫᱩᱱᱤᱭᱟᱹ ᱨᱮᱱ ᱦᱚᱲ ᱢᱟ ᱦᱮᱸ ᱜᱮ, ᱟᱵᱚ ᱥᱟᱱᱛᱟᱲ ᱦᱚᱸ ᱱᱚᱣᱟ ᱞᱟᱲᱟ ᱠᱟᱛᱮ ᱫᱚ ᱵᱟᱵᱚ ᱧᱮᱞ ᱟᱠᱟᱫᱟ᱾ ᱢᱤᱫᱴᱟᱝ ᱥᱟᱱᱛᱟᱲ ᱟᱛᱳ ᱪᱮᱫ ᱠᱟᱱᱟ, ᱥᱟᱱᱛᱟᱲ ᱟᱛᱳ ᱵᱷᱤᱛᱨᱤ ᱨᱮ ᱪᱮᱫ ᱢᱮᱱᱟᱜᱼᱟ, ᱱᱚᱣᱟ ᱞᱟᱲᱟ ᱠᱟᱛᱮ ᱵᱟᱵᱚᱱ ᱧᱮᱞ ᱟᱠᱟᱫᱟ᱾ ᱱᱚᱣᱟ ᱞᱟᱲᱟ ᱠᱟᱛᱮ ᱧᱮᱞ ᱞᱟᱹᱜᱤᱫ ᱜᱮ ᱯᱟᱹᱴᱷᱩᱣᱟᱹ ᱜᱟᱶᱛᱟ ᱫᱚᱭ ᱠᱟᱱᱟ᱾ ᱯᱟᱹᱴᱷᱩᱣᱟᱹ ᱜᱟᱶᱛᱟ ᱥᱟᱹᱲᱤᱭᱟᱹᱲ ᱯᱩᱛᱷᱤ ᱯᱚᱛᱚᱵ ᱫᱚ ᱮᱢᱱᱤ ᱮᱢᱱᱤ ᱯᱩᱛᱷᱤ ᱯᱚᱛᱚᱵ ᱵᱟᱝ ᱠᱟᱱᱟ᱾ ᱯᱟᱹᱴᱷᱩᱣᱟᱹ ᱜᱟᱶᱛᱟᱭ ᱞᱟᱹᱭᱫᱟ, ᱱᱚᱜᱼᱚ ᱱᱚᱣᱟ ᱥᱟᱱᱛᱟᱲ ᱟᱛᱳ ᱞᱟᱹᱜᱤᱫ, ᱥᱟᱱᱛᱟᱲ ᱥᱚᱢᱟᱡᱽ ᱞᱟᱹᱜᱤᱫ, ᱥᱟᱱᱛᱟᱲ ᱡᱟᱹᱛ ᱞᱟᱹᱜᱤᱫ, ᱥᱟᱱᱛᱟᱲᱟᱜ ᱟᱹᱭᱫᱟᱹᱨ ᱞᱟᱹᱜᱤᱫ, ᱥᱟᱱᱛᱟᱲ ᱥᱟᱶᱛᱟ ᱞᱟᱹᱜᱤᱫ ᱢᱤᱫᱴᱟᱝ ᱨᱮᱵᱷᱩᱞᱤᱭᱩᱥᱚᱱ ᱮ ᱛᱮᱭᱟᱨᱟ᱾ ᱨᱮᱵᱷᱩᱞᱤᱭᱩᱥᱚᱱ ᱪᱮᱫ? ᱨᱮᱵᱷᱩᱞᱤᱭᱩᱥᱚᱱ ᱫᱚ ᱱᱚᱝᱠᱟ, ᱨᱮᱵᱷᱩᱞᱤᱭᱩᱥᱚᱱ ᱯᱟᱹᱴᱷᱩᱣᱟᱹ ᱜᱟᱶᱛᱟ ᱛᱮᱭᱟᱨ ᱥᱟᱱᱟᱭᱮ ᱠᱟᱱᱟ, ᱟᱢ ᱯᱟᱹᱴᱷᱩᱣᱟᱹ ᱜᱟᱶᱛᱟ ᱨᱮᱱ ᱥᱚᱫᱚᱥᱥᱚ ᱵᱟᱝ ᱠᱟᱱᱟᱢ᱾ ᱢᱚᱱᱮ ᱫᱚ, ᱢᱟᱭᱟᱢ ᱫᱚ, ᱦᱚᱲᱢᱚ ᱫᱚᱭ ᱞᱟᱹᱭ ᱛᱟᱢᱟ ᱯᱟᱹᱴᱷᱩᱣᱟᱹ ᱜᱟᱶᱛᱟ ᱡᱤᱛᱠᱟᱹᱨ᱾ ᱞᱟᱹᱭ ᱵᱟᱫᱽᱫᱷᱚ᱾ ᱟᱹᱰᱤ ᱦᱚᱲ ᱛᱮᱦᱮᱧ ᱧᱮᱞᱟᱯᱮ ᱥᱳᱥᱟᱞ ᱢᱤᱰᱤᱭᱟ ᱨᱮ ᱢᱤᱫᱴᱟᱝ ᱠᱟᱛᱷᱟ, ᱵᱩᱞᱮᱴᱤᱱ ᱨᱮᱱᱟᱜ ᱠᱟᱛᱷᱟ ᱠᱟᱱᱟ, ᱯᱟᱹᱴᱷᱩᱣᱟᱹ ᱜᱟᱶᱛᱟ ᱵᱩᱞᱮᱴᱤᱱ ᱨᱮᱱᱟᱜ ᱢᱤᱫᱴᱟᱝ ᱠᱟᱛᱷᱟ, ᱵᱩᱡᱽ ᱠᱷᱟᱱ ᱵᱩᱡᱽ ᱢᱮ, ᱵᱟᱝᱠᱷᱟᱱ ᱫᱚ ᱞᱚᱦᱚᱢᱚᱜ ᱢᱮ᱾ ᱱᱚᱣᱟ ᱫᱚ ᱯᱟᱹᱴᱷᱩᱣᱟᱹ ᱜᱟᱶᱛᱟ ᱵᱩᱞᱮᱴᱤᱱ ᱨᱮᱱᱟᱜ ᱢᱤᱫᱴᱟᱝ ᱠᱟᱛᱷᱟ ᱠᱟᱱᱟ᱾ ᱪᱮᱫ ᱵᱩᱡᱽ ᱠᱷᱟᱱ ᱵᱩᱡᱽ ᱢᱮ, ᱵᱟᱝᱠᱷᱟᱱ ᱫᱚ ᱞᱚᱦᱚᱢᱚᱜ ᱢᱮ᱾ ᱟᱯᱮ ᱞᱟᱞᱜᱚᱲ ᱨᱮ ᱢᱤᱫᱴᱟᱝ ᱛᱟᱹᱨᱩᱵ ᱠᱚ ᱜᱚᱡ ᱞᱮᱫᱮᱭᱟ, ᱯᱨᱚᱛᱤᱵᱟᱫ ᱥᱣᱚᱨᱩᱯ ᱯᱟᱹᱴᱷᱩᱣᱟᱹ ᱜᱟᱶᱛᱟ ᱢᱤᱫᱴᱟᱝ ᱯᱚᱛᱚᱵ ᱮ ᱚᱞ ᱠᱮᱫᱟ᱾ ᱯᱟᱹᱴᱷᱩᱣᱟᱹ ᱜᱟᱶᱛᱟ ᱢᱤᱫᱴᱟᱝ ᱯᱩᱛᱷᱤ ᱚᱞ ᱠᱮᱫᱟ, ᱛᱟᱹᱨᱩᱵ ᱠᱚ ᱜᱚᱡ ᱠᱮᱫᱮᱭᱟ, ᱛᱟᱹᱨᱩᱵ ᱜᱚᱡ ᱠᱷᱟᱹᱛᱤᱨ ᱥᱮᱸᱫᱽᱨᱟ ᱪᱮᱛᱟᱱ ᱨᱮ ᱠᱟᱹᱴᱩᱵ ᱜᱚᱵᱷᱢᱮᱱᱴ ᱮ ᱩᱫᱩᱜ ᱠᱮᱫ ᱠᱷᱟᱹᱛᱤᱨ᱾ ᱥᱮᱸᱫᱽᱨᱟ ᱠᱟᱛᱮ ᱠᱚ ᱜᱚᱡ ᱠᱮᱫᱮᱭᱟ, ᱥᱮ ᱦᱚᱲᱮ ᱡᱚᱢᱮᱫ ᱠᱷᱟᱹᱛᱤᱨ ᱠᱚ ᱜᱚᱡ ᱠᱮᱫᱮᱭᱟ, ᱥᱮ ᱞᱳᱠᱟᱞᱚᱭ ᱨᱮ ᱵᱟᱜ ᱮ ᱵᱚᱞᱚ ᱞᱮᱱ ᱠᱷᱟᱹᱛᱤᱨ ᱠᱚ ᱜᱚᱡ ᱠᱮᱫᱮᱭᱟ, ᱥᱮ ᱤᱧ ᱡᱩᱫᱤ ᱛᱟᱹᱨᱩᱵ ᱮ ᱜᱚᱡᱤᱧ ᱠᱟᱱ ᱠᱷᱟᱱ ᱤᱧ ᱛᱟᱹᱨᱩᱵ ᱤᱧ ᱜᱚᱡ ᱠᱟᱭᱟ, ᱚᱱᱟ ᱠᱷᱟᱹᱛᱤᱨ ᱠᱚ ᱜᱚᱡ ᱠᱮᱫᱮᱭᱟ, ᱱᱚᱣᱟ ᱨᱮᱱᱟᱜ ᱥᱚᱴᱷᱤᱠ ᱦᱤᱥᱟᱹᱵ ᱱᱤᱠᱟᱥ ᱛᱚᱫᱚᱱᱛᱚ ᱪᱮᱫ ᱜᱮ ᱵᱟᱹᱱᱩᱜᱼᱟ᱾ ᱥᱮᱸᱫᱽᱨᱟ ᱫᱳᱥ ᱢᱟ᱾ ᱯᱟᱹᱴᱷᱩᱣᱟᱹ ᱜᱟᱶᱛᱟ ᱞᱟᱹᱭᱫᱟ, ᱚᱱᱟ ᱫᱚ ᱠᱟᱛᱷᱟ ᱵᱟᱝ ᱠᱟᱱᱟ᱾ ᱚᱱᱟ ᱫᱚ ᱚᱱᱟ ᱵᱳᱭ ᱡᱟᱦᱟᱸ ᱠᱟᱱᱟ, ᱚᱱᱟ ᱵᱳᱭ ᱨᱮᱱᱟᱜ ᱢᱤᱫᱴᱟᱝ ᱵᱩᱞᱮᱴᱤᱱ ᱣᱟᱨᱰ ᱠᱟᱱᱟ, ᱵᱩᱞᱮᱴᱤᱱ ᱥᱮᱱᱴᱮᱱᱥ ᱠᱟᱱᱟ᱾ ᱠᱩᱨᱩᱪᱤᱨᱠᱚᱨ ᱵᱤᱜᱽᱜᱟᱯᱚᱱ ᱯᱩᱨᱩᱞᱤᱭᱟᱹ ᱨᱮ ᱦᱩᱭ ᱞᱮᱱᱟ᱾ ᱯᱚᱭᱥᱟ ᱫᱤᱭᱮ ᱵᱟᱝᱢᱟ ᱥᱟᱱᱛᱟᱲ ᱠᱩᱲᱤ ᱜᱤᱫᱽᱨᱟᱹ ᱱᱚᱰᱮ ᱠᱚ ᱧᱟᱢᱚᱜᱼᱟ᱾ ᱱᱩᱱ ᱢᱟᱨᱟᱝ ᱢᱤᱫᱴᱟᱝ ᱠᱟᱛᱷᱟ ᱟᱨᱠᱤ᱾ ᱦᱚᱲ ᱵᱟᱠᱚ ᱵᱩᱡᱽ ᱡᱚᱝ ᱠᱟᱱᱟ, ᱪᱟᱞᱟᱜ ᱠᱟᱱᱟ ᱯᱨᱚᱪᱟᱨ᱾ ᱮᱠᱢᱟᱛᱨᱚ ᱯᱟᱹᱴᱷᱩᱣᱟᱹ ᱜᱟᱶᱛᱟ ᱚᱸᱰᱮ ᱯᱨᱚᱛᱤᱵᱟᱫ ᱞᱮᱫᱟᱭ᱾ ᱚᱸᱰᱮ ᱦᱚᱸ ᱚᱞ ᱛᱟᱦᱮᱸ ᱠᱟᱱᱟ, ᱵᱩᱡᱽ ᱠᱷᱟᱱ ᱵᱩᱡᱽ ᱢᱮ᱾ ᱟᱢ ᱛᱮᱦᱮᱧ ᱱᱚᱣᱟ ᱵᱟᱢ ᱵᱩᱡᱽ ᱮᱫᱟ ᱛᱚ? ᱟᱢ ᱵᱤᱨᱩᱫᱽ ᱨᱮ, ᱟᱢᱟᱜ ᱡᱟᱹᱛ ᱵᱤᱨᱩᱫᱽ ᱨᱮ ᱱᱚᱣᱟ ᱠᱟᱨᱵᱟᱨ ᱪᱟᱞᱟᱜ ᱠᱟᱱᱟ, ᱟᱢ ᱵᱟᱢ ᱵᱩᱡᱽ ᱮᱫᱟ, ᱟᱢ ᱵᱟᱢ ᱵᱩᱡᱽ ᱠᱷᱟᱱᱮᱢ ᱞᱚᱦᱚᱢᱚᱜᱼᱟ᱾ ᱟᱞᱮ ᱫᱚᱞᱮ ᱞᱟᱹᱭ ᱮᱫᱟ, ᱱᱚᱣᱟ ᱵᱩᱡᱽ ᱢᱮ ᱟᱢ᱾ ᱚᱱᱟ ᱵᱩᱡᱽ ᱠᱷᱟᱱ ᱵᱩᱡᱽ ᱢᱮ, ᱵᱟᱝᱠᱷᱟᱱ ᱫᱚ ᱞᱚᱦᱚᱢ ᱢᱮ᱾ ᱠᱷᱟᱹᱞᱤ ᱞᱟᱹᱭ ᱠᱟᱜ ᱠᱟᱛᱷᱟ ᱵᱟᱝ ᱠᱟᱱᱟ ᱱᱚᱣᱟ ᱫᱚ᱾ ᱛᱚ ᱡᱟᱭᱦᱳᱠ, ᱱᱚᱜᱼᱚ ᱱᱚᱣᱟ ᱞᱟᱹᱜᱤᱫ ᱜᱮ ᱯᱟᱹᱴᱷᱩᱣᱟᱹ ᱜᱟᱶᱛᱟ, ᱱᱚᱣᱟ ᱫᱚ ᱯᱟᱹᱴᱷᱩᱣᱟᱹ ᱜᱟᱶᱛᱟ ᱟᱢᱟᱜ ᱢᱚᱱᱮ ᱢᱟᱭᱟᱢ ᱨᱮ ᱵᱚᱞᱚᱱ ᱢᱟᱭ᱾ ᱦᱮᱸᱥᱮ? ᱟᱵᱚ ᱟᱹᱰᱤᱜᱟᱱ ᱯᱩᱛᱷᱤ ᱯᱚᱛᱚᱵ ᱡᱮᱢᱚᱱ ᱵᱚᱱ ᱯᱟᱲᱦᱟᱣ ᱮᱫᱟ, ᱟᱵᱚ ᱫᱚ ᱵᱟᱫᱽᱫᱷᱚᱜ ᱠᱟᱱᱟ ᱵᱚᱱ᱾ ᱢᱤᱫᱴᱟᱝ ᱱᱤᱥᱯᱟᱯ ᱥᱤᱥᱩ ᱢᱤᱫᱴᱟᱝ ᱥᱟᱱᱛᱟᱲᱟᱜ ᱚᱲᱟᱜ ᱨᱮ ᱡᱟᱦᱟᱸᱭ ᱡᱚᱱᱢᱚᱜ ᱠᱟᱱᱟᱭ, ᱩᱱᱤ ᱥᱟᱱᱛᱟᱲ ᱞᱮᱠᱟ ᱠᱟᱛᱮ ᱵᱟᱭ ᱡᱚᱱᱢᱚᱜ ᱠᱟᱱᱟ᱾ ᱥᱟᱱᱛᱟᱲ ᱠᱤ ᱠᱚ ᱱᱚᱝᱠᱟᱱᱟ? ᱵᱟᱝ ᱠᱚ ᱱᱚᱝᱠᱟᱱᱟ᱾ ᱫᱩᱱᱤᱭᱟᱹ ᱨᱮ ᱤᱝᱨᱮᱡᱽ ᱡᱟᱹᱛᱤ, ᱡᱟᱦᱟᱸᱭ ᱫᱚ ᱵᱤᱥᱥᱚ ᱨᱮᱱᱟᱜ ᱛᱟᱨᱟ ᱥᱟᱢᱨᱟᱡᱽᱡᱚ ᱠᱚ ᱫᱚᱠᱷᱚᱞ ᱞᱮᱫ ᱛᱟᱦᱮᱱᱟ, ᱦᱟᱯ ᱫᱤᱥᱚᱢ ᱠᱚ ᱫᱚᱠᱷᱚᱞ ᱞᱮᱫ ᱛᱟᱦᱮᱱᱟ, ᱮᱵᱚᱝ ᱥᱟᱢᱨᱟᱡᱽᱡᱚᱵᱟᱫ ᱠᱚ ᱵᱤᱥᱛᱟᱨ ᱞᱮᱫ ᱛᱟᱦᱮᱱᱟ, ᱮᱵᱚᱝ ᱟᱠᱚ ᱨᱩᱞᱥ ᱠᱚ ᱡᱟᱹᱨᱤ ᱞᱮᱫ ᱛᱟᱦᱮᱱᱟ, ᱟᱨ ᱨᱩᱞᱥ ᱠᱚ ᱥᱮᱬᱟᱭᱮᱫ ᱠᱚ ᱛᱟᱦᱮᱱᱟ ᱫᱩᱱᱤᱭᱟᱹ ᱦᱚᱲ᱾ ᱩᱱᱠᱩ ᱦᱚᱲ ᱦᱚᱸ ᱱᱩᱠᱩ ᱥᱟᱱᱛᱟᱲ ᱡᱟᱹᱛ ᱤᱫᱤ ᱠᱟᱛᱮ ᱫᱚ ᱵᱷᱮᱜᱟᱨ ᱰᱮᱥᱠᱨᱤᱯᱥᱚᱱ ᱮᱢ ᱦᱩᱭ ᱠᱟᱱ ᱛᱟᱠᱚᱣᱟ, ᱨᱤᱴᱤᱱ᱾ ᱛᱚ ᱡᱟᱦᱟᱸ ᱞᱮᱠᱟᱱ ᱡᱟᱹᱛ ᱢᱟ ᱟᱵᱚ ᱢᱟ ᱵᱟᱝ ᱠᱟᱱᱟ ᱵᱚᱱ ᱥᱮ᱾ ᱟᱵᱚ ᱵᱚᱱ ᱵᱩᱡᱽ ᱫᱟᱲᱮᱭᱟᱜ ᱠᱟᱱᱟ ᱥᱮ ᱵᱟᱝ ᱚᱠᱟ ᱞᱮᱠᱟᱱ ᱡᱟᱹᱛ ᱠᱟᱱᱟ ᱵᱚᱱ? ᱱᱚᱣᱟ ᱞᱟᱹᱜᱤᱫ ᱠᱤᱱᱛᱩ ᱯᱟᱹᱴᱷᱩᱣᱟᱹ ᱜᱟᱶᱛᱟ ᱠᱟᱱᱟ᱾ ᱟᱢᱮ ᱴᱷᱟᱹᱣᱠᱟᱹ ᱦᱚᱪᱚ ᱢᱮᱭᱟ, ᱟᱢ ᱟᱯᱮ ᱚᱲᱟᱜ ᱨᱮ ᱱᱟᱦᱮᱞ ᱢᱮᱱᱟᱜᱼᱟ, ᱱᱟᱦᱮᱞ ᱨᱮᱱᱟᱜ ᱯᱷᱮᱰ ᱟᱨ ᱪᱚᱴ ᱟᱢ ᱵᱟᱢ ᱵᱟᱰᱟᱭᱟ, ᱵᱟᱢ ᱞᱟᱹᱭ ᱫᱟᱲᱮᱭᱟᱜᱼᱟ᱾ ᱛᱤᱱᱟᱹᱜ ᱢᱮᱦᱱᱚᱛᱤ ᱡᱤᱱᱤᱥ ᱠᱟᱱᱟ ᱢᱤᱫᱴᱟᱝ ᱱᱟᱦᱮᱞ᱾ ᱟᱢ ᱫᱚ ᱮᱢᱱᱤ ᱱᱟᱦᱮᱞ ᱮᱢ ᱢᱟᱱᱮ ᱟᱠᱟ ᱠᱟᱫᱟ ᱠᱚ ᱢᱚᱱᱮ ᱠᱟᱜ ᱢᱮ ᱥᱟᱛᱮ ᱨᱮ, ᱠᱩᱰᱟᱹᱢ ᱫᱷᱟᱨᱮ᱾ ᱱᱟᱦᱮᱞ ᱫᱚ ᱱᱟᱦᱮᱞ ᱠᱟᱴ ᱢᱤᱫᱴᱟᱝ ᱮᱢ ᱢᱚᱱᱮᱭᱟ, ᱱᱟᱦᱮᱞ ᱢᱤᱫᱴᱟᱝ ᱱᱟᱜᱟᱢ ᱠᱟᱱᱟ᱾ ᱱᱚᱣᱟ ᱚᱠᱚᱭ ᱵᱩᱡᱽ ᱦᱚᱪᱚ ᱢᱮᱭᱟ? ᱱᱚᱣᱟ ᱵᱩᱡᱽ ᱞᱟᱹᱜᱤᱫ ᱯᱟᱹᱴᱷᱩᱣᱟᱹ ᱜᱟᱶᱛᱟ᱾ ᱱᱚᱝᱠᱟ ᱢᱚᱱᱮ ᱨᱮ ᱦᱤᱡᱩᱜᱼᱟ, "ᱦᱮᱸ ᱫᱟᱫᱟ, ᱪᱮᱫ ᱱᱟᱦᱮᱞ ᱫᱚᱞᱮ ᱵᱩᱡᱽ? ᱱᱟᱦᱮᱞ ᱢᱟ ᱱᱟᱦᱮᱞ ᱠᱟᱱ ᱜᱮᱭᱟ, ᱚᱱᱟ ᱢᱟ ᱥᱤᱭᱟᱵᱚᱱ, ᱰᱟᱝᱨᱟ ᱵᱚᱱ ᱡᱚᱲᱟᱣ ᱠᱚᱣᱟ ᱵᱚᱱ, ᱦᱮᱸ, ᱟᱨ ᱦᱩᱲᱩ ᱵᱚᱱ ᱟᱹᱜᱩᱭᱟᱵᱚᱱ, ᱡᱚᱢ ᱮᱫᱟ ᱵᱚᱱ, ᱱᱤᱭᱟᱹ᱾" Not only, ᱱᱚᱣᱟ ᱥᱩᱢᱩᱝ ᱫᱚ ᱵᱟᱝ ᱠᱟᱱᱟ, ᱚᱱᱟ ᱨᱮ ᱟᱨᱦᱚᱸ ᱵᱷᱮᱜᱟᱨ ᱰᱤᱥᱠᱨᱤᱯᱥᱚᱱ ᱢᱮᱱᱟᱜᱼᱟ᱾ ᱱᱚᱣᱟ ᱰᱤᱥᱠᱨᱤᱯᱥᱚᱱ ᱚᱠᱚᱭ ᱮᱢᱟ? ᱤᱧ ᱫᱚ ᱞᱟᱹᱭ ᱫᱟ ᱠᱚᱢᱤᱭᱩᱱ ᱠᱟᱛᱷᱟ ᱯᱮ ᱵᱳᱭ ᱨᱮ ᱯᱩᱛᱷᱤ ᱯᱚᱛᱚᱵ ᱨᱮᱯᱮ ᱯᱟᱲᱦᱟᱣ ᱮᱫᱟ, ᱵᱤᱥᱥᱚᱵᱟᱥᱤ ᱠᱚ ᱯᱟᱲᱦᱟᱣ ᱮᱫᱟ, ᱥᱟᱱᱛᱟᱲ ᱟᱛᱳᱭ ᱯᱟᱲᱦᱟᱣᱟ ᱚᱠᱚᱭ? ᱯᱟᱹᱴᱷᱩᱣᱟᱹ ᱜᱟᱶᱛᱟ ᱵᱳᱭ ᱢᱮᱱᱟᱜᱼᱟ, ᱟᱛᱳ ᱨᱮᱱᱟᱜ ᱜᱚᱲᱦᱚᱱ ᱟᱹᱨᱤ᱾ ᱟᱢ ᱡᱩᱫᱤ ᱢᱤᱫᱴᱟᱝ ᱥᱟᱱᱛᱟᱲ ᱟᱛᱳ ᱤᱫᱤ ᱠᱟᱛᱮᱢ ᱜᱚᱨᱚᱵᱟ, ᱪᱮᱫᱟᱜ ᱮᱢ ᱜᱚᱨᱚᱵᱟ? ᱚᱱᱟ ᱵᱟᱰᱟᱭ ᱞᱟᱜᱟᱣ ᱛᱟᱢᱟ᱾ ᱦᱮᱸ ᱥᱮ? ᱯᱨᱚᱛᱛᱮᱠᱴᱤ ᱡᱤᱱᱤᱥ ᱜᱮ ᱥᱟᱱᱛᱟᱲᱟᱜ ᱫᱚ ᱡᱩᱠᱛᱤᱵᱟᱫ ᱛᱮ ᱢᱮᱱᱟᱜᱼᱟ᱾ ᱱᱚᱣᱟ ᱵᱩᱡᱽ ᱞᱟᱹᱜᱤᱫ ᱫᱚ ᱯᱟᱹᱴᱷᱩᱣᱟᱹ ᱜᱟᱶᱛᱟ ᱫᱚᱨᱠᱟᱨᱚᱜᱼᱟ᱾ ᱱᱚᱜᱼᱚ ᱱᱚᱣᱟ ᱠᱚ ᱞᱟᱹᱜᱤᱫ ᱞᱟᱹᱲᱦᱟᱹᱭ ᱫᱚ ᱛᱮᱭᱟᱨ ᱨᱟᱠᱟᱵ ᱫᱚᱨᱠᱟᱨ᱾ ᱴᱷᱤᱠ ᱟᱪᱷᱮ, ᱟᱵᱚᱱᱟᱜ ᱯᱟᱨᱥᱚᱱᱟᱞ ᱞᱟᱭᱤᱯᱷ ᱡᱟᱦᱟᱸ ᱢᱮᱱᱟᱜ ᱛᱟᱵᱚᱱᱟ, ᱡᱚᱢᱟᱜ ᱧᱩᱣᱟᱜ, ᱦᱮᱸ, ᱦᱩᱲᱩ ᱪᱟᱣᱞᱮ, ᱪᱟᱥᱵᱟᱥ, ᱡᱚᱛᱚ ᱜᱮ ᱛᱟᱦᱮᱸ ᱦᱚᱪᱚᱣᱟᱱ᱾ ᱱᱚᱣᱟ ᱢᱚᱫᱽᱫᱷᱮ ᱨᱮᱜᱮ ᱥᱚᱝᱜᱚᱴᱷᱚᱱ ᱠᱟᱛᱮ ᱮᱴᱟᱜ ᱠᱚ ᱡᱮᱢᱚᱱ ᱢᱮᱱᱟᱜ ᱠᱚᱣᱟ, ᱟᱵᱚ ᱫᱚ ᱱᱚᱝᱠᱟᱱ ᱱᱩᱱᱟᱹᱜ ᱱᱟᱪᱟᱨ ᱡᱟᱹᱛ ᱫᱚᱵᱚᱱ ᱵᱟᱝ ᱠᱟᱱᱟ, ᱢᱮᱱᱠᱷᱟᱱ ᱱᱟᱪᱟᱨ ᱚᱵᱚᱥᱛᱟ ᱠᱟᱛᱮ ᱢᱮᱱᱟᱜ ᱵᱚᱱᱟ᱾ ᱥᱟᱱᱛᱟᱲ ᱡᱟᱹᱛ ᱞᱟᱹᱜᱤᱫ ᱥᱟᱹᱨᱤ ᱥᱟᱹᱨᱤ ᱚᱠᱚᱭ ᱦᱚᱸ ᱵᱟᱠᱚ ᱨᱟᱜ ᱮᱫᱟ᱾ ᱥᱟᱱᱛᱟᱲ ᱡᱟᱹᱛ ᱞᱟᱹᱜᱤᱫ ᱥᱟᱹᱨᱤ ᱥᱟᱹᱨᱤ ᱚᱠᱚᱭ ᱦᱚᱸ ᱵᱟᱠᱚ ᱥᱚᱝᱜᱚᱴᱷᱚᱱ ᱮᱫᱟ᱾ ᱥᱟᱱᱛᱟᱲ ᱡᱟᱹᱛ ᱞᱟᱹᱜᱤᱫ ᱥᱟᱹᱨᱤ ᱥᱟᱹᱨᱤ ᱫᱚ ᱵᱟᱠᱚ ᱠᱟᱹᱢᱤ ᱠᱟᱜ ᱠᱟᱱᱟ᱾ ᱤᱧ ᱞᱟᱹᱭ ᱟᱯᱮ ᱠᱟᱱᱟ ᱫᱚ᱾ ᱟᱨᱮ ᱵᱷᱟᱹᱭ, ᱟᱢ ᱥᱟᱱᱛᱟᱲ ᱡᱟᱹᱛ ᱞᱟᱹᱜᱤᱫ ᱠᱟᱹᱢᱤ ᱞᱟᱹᱭ ᱠᱟᱛᱮᱢ ᱪᱟᱞᱟᱣ ᱮᱱᱛᱮ ᱢᱤᱫᱴᱟᱝ ᱚᱠᱟᱡᱮ ᱟᱢ ᱠᱚᱨᱟᱣ ᱜᱚᱫ ᱠᱟᱫᱟ, ᱦᱮᱸ ᱥᱮ ᱵᱟᱝ? ᱦᱮᱸ, ᱟᱢ ᱠᱚ ᱢᱮᱛᱟᱭᱟ ᱢᱟᱹᱡᱷᱤ ᱦᱟᱲᱟᱢ ᱫᱚᱭ ᱱᱩᱭ ᱠᱟᱱᱟ, ᱫᱚ ᱞᱟᱹᱭ ᱦᱚᱴᱚ ᱠᱟᱜ ᱢᱮ, ᱦᱮᱸ ᱥᱮ? ᱢᱚᱱᱮ ᱠᱟᱜ ᱢᱮ ᱟᱞᱮ ᱟᱹᱛᱩ ᱨᱤᱱᱤᱡ ᱢᱟᱹᱡᱷᱤ ᱦᱟᱲᱟᱢ ᱫᱚ ᱯᱷᱩᱠᱤᱨ ᱪᱚᱱᱫᱨᱚ ᱦᱟᱸᱥᱫᱟ, ᱦᱮᱸ? ᱟᱫᱚ ᱪᱟᱞᱟᱣ ᱠᱟᱛᱮ ᱟᱢ ᱫᱚ ᱢᱟᱱᱮ ᱪᱮᱫ ᱱᱟᱥᱤᱨ ᱪᱚᱱᱫᱨᱚ ᱦᱟᱸᱥᱫᱟᱢ ᱞᱟᱹᱭ ᱜᱚᱫ ᱠᱟᱫᱮᱭᱟ, ᱴᱷᱤᱠ ᱮᱢ ᱯᱚᱨᱤᱵᱮᱥᱚᱱ ᱠᱮᱫᱟ ᱟᱢ? ᱵᱟᱢ ᱞᱮᱫᱟ᱾ ᱟᱫᱚ ᱥᱟᱱᱛᱟᱲ ᱥᱟᱶᱛᱟ ᱥᱮ ᱥᱟᱱᱛᱟᱲ ᱟᱫᱚᱨᱥᱚ ᱵᱩᱡᱽ ᱞᱟᱜᱟᱜᱼᱟ᱾ ᱵᱩᱡᱽ ᱠᱟᱛᱮ ᱚᱱᱟ ᱞᱟᱹᱜᱤᱫ ᱥᱚᱝᱜᱚᱴᱷᱚᱱ ᱞᱟᱜᱟᱜᱼᱟ᱾ ᱢᱮᱛᱟ ᱯᱮ ᱠᱟᱹᱱᱟᱹᱧ ᱢᱤᱫᱴᱟᱝ ᱠᱟᱛᱷᱟ, ᱡᱮ ᱥᱟᱱᱛᱟᱲ ᱥᱟᱶᱛᱟ ᱵᱟᱝ ᱴᱷᱤᱠᱟᱹ ᱴᱷᱟᱹᱣᱠᱟᱹ ᱠᱟᱛᱮ ᱟᱹᱜᱩᱣᱟᱹᱱᱫᱟᱨ ᱟᱞᱚᱢ ᱛᱮᱭᱟᱨᱚᱜᱼᱟ᱾ ᱟᱹᱜᱩᱣᱟᱹᱱ ᱫᱚ ᱚᱠᱚᱭ ᱠᱚ ᱢᱮᱛᱟ ᱠᱚᱣᱟ ᱵᱟᱹᱵᱩ? ᱟᱹᱜᱩᱣᱟᱹᱱ ᱫᱚ ᱡᱟᱦᱟᱸᱭ ᱦᱟᱱᱟ ᱡᱤᱞᱤᱧ ᱰᱟᱦᱟᱨ ᱠᱚ ᱤᱫᱤ ᱢᱮᱭᱟ᱾ ᱢᱟ ᱞᱟᱹᱭ ᱯᱮ, ᱩᱱᱤ ᱡᱩᱫᱤ ᱫᱟᱢᱳᱫᱚᱨ ᱵᱟᱭ ᱧᱮᱞ ᱠᱮᱜᱼᱟ, ᱩᱱᱤ ᱡᱩᱫᱤ ᱛᱮᱞᱠᱩᱯᱤ ᱵᱟᱨᱱᱤ ᱜᱷᱟᱴ ᱵᱟᱭ ᱧᱮᱞ ᱠᱟᱜᱼᱟ, ᱩᱱᱤ ᱤᱫᱤ ᱢᱮᱭᱟᱭ ᱟᱢ? ᱩᱱᱤᱭᱟᱜ ᱠᱮᱞᱮᱱ ᱰᱷᱚᱰᱟ ᱨᱮ ᱛᱩᱯᱩ ᱠᱟᱛᱮ ᱟᱹᱜᱩ ᱢᱮᱭᱟᱭ, ᱦᱳᱭ ᱥᱮ ᱵᱟᱝ? ᱩᱱᱤ ᱟᱹᱜᱩᱣᱟᱹᱱᱫᱟᱨ ᱫᱚ ᱩᱱᱤᱭᱟᱜ ᱥᱚᱴᱷᱤᱠ ᱰᱮᱥᱴᱤᱱᱮᱥᱚᱱ ᱡᱟᱦᱟᱸ ᱫᱟᱫᱟᱭ ᱞᱟᱹᱭ ᱠᱮᱫᱟ, ᱚᱱᱟ ᱥᱚᱴᱷᱤᱠ ᱰᱮᱥᱴᱤᱱᱮᱥᱚᱱ ᱵᱟᱲᱟᱭ ᱫᱚᱨᱠᱟᱨ᱾ ᱫᱟᱢᱳᱫᱚᱨ ᱦᱳᱠ ᱟᱨ ᱛᱮᱞᱠᱩᱯᱤ ᱵᱟᱨᱱᱤ ᱦᱳᱠ᱾ ᱥᱮᱨᱚᱠᱚᱢ ᱜᱮ ᱢᱤᱫᱴᱟᱝ ᱢᱟᱹᱡᱷᱤ ᱦᱟᱲᱟᱢ ᱡᱮ ᱯᱷᱩᱠᱤᱨ ᱪᱚᱱᱫᱨᱚ ᱦᱟᱸᱥᱫᱟ ᱜᱮ ᱠᱟᱱᱟᱭ, ᱚᱱᱟ ᱵᱟᱝ ᱠᱟᱛᱮ ᱟᱢ ᱫᱚ ᱱᱟᱥᱤᱨ ᱪᱚᱱᱫᱨᱚ ᱦᱟᱸᱥᱫᱟ ᱦᱟᱸᱰᱮᱢ ᱞᱟᱹᱭ ᱦᱚᱴᱚ ᱠᱟᱫᱮᱭᱟ, ᱴᱷᱤᱠ ᱢᱟᱹᱡᱷᱤ ᱦᱟᱲᱟᱢᱟᱜ ᱥᱚᱴᱷᱤᱠ ᱯᱨᱚᱛᱤᱱᱤᱫᱷᱤᱛᱛᱚᱢ ᱠᱚᱨᱟᱣ ᱠᱮᱫᱟ ᱟᱢ? ᱵᱟᱢ ᱠᱚᱨᱟᱣ ᱞᱮᱫᱟ᱾ ᱯᱟᱹᱴᱷᱩᱣᱟᱹ ᱜᱟᱶᱛᱟ ᱫᱚᱭ ᱞᱟᱹᱭ ᱮᱫᱟ, ᱯᱟᱹᱴᱷᱩᱣᱟᱹ ᱜᱟᱶᱛᱟ ᱯᱨᱟᱭ 40ᱴᱤ ᱵᱳᱭ ᱢᱮᱱᱟᱜᱼᱟ, ᱴᱷᱤᱠ ᱟᱪᱷᱮ? ᱟᱢ ᱫᱚ ᱯᱟᱹᱴᱷᱩᱣᱟᱹ ᱜᱟᱶᱛᱟ ᱨᱮᱱ ᱥᱚᱦᱮᱫ ᱠᱟᱱᱟᱢ, ᱟᱢ ᱪᱮᱫ ᱠᱚᱢ ᱠᱟᱹᱢᱤᱭᱟ ᱯᱟᱹᱴᱷᱩᱣᱟᱹ ᱜᱟᱶᱛᱟ ᱨᱮᱱ ᱯᱚᱨᱤᱥᱠᱟᱨ᱾ ᱱᱚᱰᱮ ᱫᱩᱠᱠᱷᱚ ᱫᱚ ᱱᱚᱣᱟ ᱠᱟᱱᱟ, ᱵᱳᱭ ᱯᱩᱛᱷᱤ ᱯᱚᱛᱚᱵ ᱵᱟᱝ ᱟᱹᱜᱩ ᱫᱟᱨᱟ ᱦᱩᱭ ᱞᱮᱱᱟ, ᱤᱧ ᱦᱚᱸ ᱠᱷᱩᱵ ᱛᱟᱲᱟᱦᱩᱲᱳ ᱠᱟᱛᱮ ᱜᱤᱧ ᱦᱮᱡ ᱮᱱᱟ᱾ ᱛᱚᱵᱮ ᱯᱟᱹᱴᱷᱩᱣᱟᱹ ᱜᱟᱶᱛᱟ ᱥᱴᱚᱞ ᱫᱚ ᱟᱹᱰᱤ ᱜᱟᱱ ᱦᱚᱲ ᱜᱮᱵᱚᱱ ᱵᱟᱰᱟᱭ ᱜᱮᱭᱟ, ᱟᱹᱰᱤ ᱜᱟᱱ ᱦᱚᱲ ᱵᱟᱵᱚᱱ ᱵᱟᱰᱟᱭ ᱨᱮᱦᱚᱸ ᱯᱟᱹᱴᱷᱩᱣᱟᱹ ᱜᱟᱶᱛᱟ ᱫᱚ ᱵᱳᱭ ᱯᱩᱛᱷᱤ ᱯᱚᱛᱚᱵ ᱫᱚ ᱧᱟᱢᱚᱜᱼᱟ᱾ ᱛᱮᱦᱮᱧ ᱱᱩᱱᱟᱹᱜ ᱜᱟᱱ ᱩᱭᱦᱟᱹᱨ ᱠᱟᱛᱮ ᱫᱚ ᱵᱟᱠᱚ ᱥᱚᱝᱜᱚᱴᱷᱚᱱᱮᱫ ᱠᱷᱟᱹᱛᱤᱨ ᱜᱮ ᱦᱚᱲ ᱫᱚ ᱟᱵᱮᱜᱽ ᱛᱮᱠᱚ ᱪᱟᱞᱟᱜ ᱠᱟᱱᱟ᱾ ᱚᱠᱚᱭ ᱥᱚᱝᱜᱚᱴᱷᱚᱱ ᱦᱚᱸ ᱤᱧ ᱫᱚ ᱵᱟᱹᱧ ᱦᱩᱰᱤᱧᱮᱫ ᱠᱚᱣᱟ, ᱢᱮᱱᱠᱷᱟᱱ ᱥᱟᱱᱛᱟᱲ ᱡᱟᱹᱛ ᱞᱟᱹᱜᱤᱫ ᱥᱟᱹᱨᱤ ᱥᱟᱹᱨᱤ ᱡᱩᱫᱤ ᱵᱚᱱ ᱠᱟᱨᱵᱟᱨ ᱠᱷᱟᱱ, ᱥᱟᱱᱛᱟᱲ ᱥᱟᱶᱛᱟ ᱟᱜᱮ ᱵᱩᱡᱽ ᱦᱩᱭᱩᱜᱼᱟ, ᱥᱟᱱᱛᱟᱲ ᱡᱟᱹᱛ ᱠᱚ ᱟᱜᱮ ᱵᱩᱡᱽ ᱠᱚ ᱦᱩᱭᱩᱜᱼᱟ᱾ ᱚᱱᱟᱢ ᱵᱩᱡᱽ ᱞᱮᱠᱷᱟᱱ ᱚᱱᱟ ᱞᱟᱹᱜᱤᱫ ᱮᱢ ᱠᱟᱹᱢᱤ ᱫᱟᱲᱮᱭᱟᱜᱼᱟ᱾ ᱦᱮᱸ ᱥᱮ? ᱢᱟ ᱞᱟᱹᱭ ᱯᱮ, ᱡᱟᱦᱟᱸᱭ ᱦᱟᱭ ᱥᱠᱩᱞ ᱢᱟᱥᱴᱟᱨᱚᱜᱼᱟ, ᱩᱱᱤ ᱫᱚ ᱵᱤᱮ ᱯᱟᱥ ᱦᱩᱭᱩᱜ ᱛᱟᱭᱟ ᱥᱮ ᱵᱟᱝ? ᱯᱟᱥ ᱦᱩᱭᱩᱜᱼᱟ ᱥᱮ? ᱛᱚᱵᱮ ᱛᱚ ᱮᱥᱮᱥᱥᱤ ᱨᱮᱢ ᱫᱩᱲᱩᱵᱼᱟ᱾ ᱯᱨᱟᱭᱢᱟᱨᱤ ᱠᱷᱟᱱ ᱫᱚ ᱟᱢ ᱫᱚ ᱮᱭᱤᱪᱮᱥ ᱢᱤᱱᱤᱢᱟᱢ ᱯᱟᱥ ᱦᱩᱭᱩᱜ ᱛᱟᱢᱟ, ᱛᱚᱵᱮ ᱛᱚ ᱩᱱᱠᱩ ᱜᱤᱫᱽᱨᱟᱹᱢ ᱯᱟᱲᱦᱟᱣ ᱠᱚᱣᱟ ᱯᱨᱟᱭᱢᱟᱨᱤ ᱞᱮᱵᱮᱞ ᱨᱮᱱ᱾ ᱚᱱᱟ ᱥᱤᱥᱴᱮᱢ ᱠᱟᱱᱟ᱾ ᱴᱷᱤᱠ ᱚᱱᱠᱟ ᱜᱮ ᱟᱢ ᱥᱟᱱᱛᱟᱲ ᱥᱟᱶᱛᱟ ᱵᱟᱝ ᱵᱩᱡᱽ ᱠᱟᱛᱮ, ᱵᱟᱝ ᱴᱷᱤᱠᱟᱹ ᱴᱷᱟᱹᱣᱠᱟᱹ ᱠᱟᱛᱮ ᱟᱹᱜᱩ ᱟᱫᱷᱟᱱ ᱨᱮ ᱟᱞᱚᱢ ᱛᱤᱭᱳᱜᱟ, ᱯᱟᱹᱴᱷᱩᱣᱟᱹ ᱜᱟᱶᱛᱟᱭ ᱞᱟᱹᱭ ᱠᱟᱱᱟ᱾ ᱢᱟᱱᱮ ᱥᱟᱱᱛᱟᱲ ᱥᱟᱶᱛᱟ ᱴᱷᱟᱹᱣᱠᱟᱹ ᱦᱩᱭᱩᱜ ᱛᱟᱢᱟ᱾ ᱢᱟᱹᱡᱷᱤ ᱢᱚᱬᱮ ᱦᱚᱲ ᱫᱚᱠᱚ ᱚᱠᱚᱭ ᱠᱟᱱᱟ, ᱥᱟᱱᱛᱟᱲ ᱟᱹᱛᱩ ᱪᱮᱫ ᱠᱟᱱᱟ, ᱚᱱᱟ ᱠᱚ ᱵᱟᱰᱟᱭ ᱫᱚᱨᱠᱟᱨ᱾ ᱚᱱᱟᱛᱮ ᱯᱟᱹᱴᱷᱩᱣᱟᱹ ᱜᱟᱶᱛᱟ ᱫᱚ ᱢᱤᱫᱴᱟᱝ ᱪᱚᱨᱪᱟ ᱠᱮᱱᱫᱨᱚ ᱦᱚᱸ ᱠᱟᱱᱟ᱾ ᱫᱟᱫᱟᱭ ᱞᱟᱹᱭ ᱠᱮᱫᱟ, ᱪᱮᱫ ᱪᱚᱨᱪᱟ ᱠᱟᱱᱟ, ᱟᱢ ᱚᱱᱟ ᱵᱟᱰᱟᱭ ᱞᱟᱜᱟᱣ ᱟᱢᱟ᱾ ᱟᱢ ᱮᱠᱞᱟ ᱛᱮᱢ ᱪᱟᱥ ᱟᱠᱟᱫᱟ ᱵᱮᱸᱜᱟᱲ ᱟᱨ ᱵᱷᱮᱰᱣᱟ, ᱟᱨ ᱨᱮᱰᱤᱭᱳ ᱨᱮ ᱥᱮᱛᱟᱜ ᱛᱮᱠᱚ ᱞᱟᱹᱭᱟᱫ ᱢᱮᱭᱟ ᱰᱷᱮᱸᱲᱚᱥ ᱮᱨ ᱫᱟᱢ ᱮᱛᱚ ᱠᱤᱞᱳ, ᱚᱱᱟ ᱫᱚ ᱟᱢ ᱵᱟᱢ ᱵᱟᱛᱟᱣ ᱠᱮᱭᱟ᱾ ᱪᱮᱫᱟᱜ ᱵᱟᱢ ᱵᱟᱛᱟᱣ ᱠᱮᱭᱟ? ᱟᱢᱮᱢ ᱵᱟᱰᱟᱭᱟ ᱛᱤᱱᱟᱹᱜ ᱠᱷᱚᱛ ᱮᱢ ᱮᱢ ᱠᱟᱫᱟ, ᱦᱮᱸ ᱥᱮ? ᱟᱨ ᱰᱚᱵᱷᱟᱜ ᱠᱷᱚᱱᱟᱜ ᱛᱤᱱᱟᱹᱜ ᱫᱟᱜ ᱮᱢ ᱟᱨᱮᱡ ᱟᱠᱟᱫᱟ, ᱟᱢᱮᱢ ᱵᱟᱰᱟᱭᱟ, ᱦᱮᱸ? ᱵᱟᱨᱭᱟ ᱰᱟᱝᱨᱤ ᱛᱮ ᱛᱤᱱ ᱜᱷᱩᱲᱤᱢ ᱥᱤ ᱠᱟᱫᱟ, ᱚᱱᱟ ᱫᱚ ᱟᱢᱮᱢ ᱵᱟᱰᱟᱭᱟ, ᱦᱳᱭ ᱥᱮ ᱵᱟᱝ? ᱚᱱᱟ ᱫᱚ ᱫᱟᱢ ᱫᱚ ᱟᱢ ᱵᱟᱢ ᱞᱟᱹᱭ ᱫᱟᱲᱮᱭᱟᱜ ᱠᱟᱱᱟ, ᱟᱡ ᱮ ᱞᱟᱹᱭ ᱫᱟᱲᱮᱭᱟᱜ ᱠᱟᱱᱟ, ᱠᱤᱱᱛᱩ ᱡᱟᱦᱟᱸ ᱥᱟᱨ ᱚᱱᱟ ᱠᱚ ᱮᱢ ᱞᱟᱹᱜᱤᱫ ᱮᱢ ᱤᱭᱟᱹ ᱠᱮᱫᱟ, ᱚᱱᱟ ᱥᱟᱨ ᱨᱮᱱᱟᱜ ᱫᱟᱢ ᱦᱚᱸ ᱟᱡ ᱮ ᱞᱟᱹᱭ ᱠᱮᱫᱟ, ᱟᱨ ᱵᱷᱮᱰᱣᱟ ᱨᱮᱱᱟᱜ ᱫᱟᱢ ᱦᱚᱸ ᱟᱡ ᱮ ᱞᱟᱹᱭ ᱠᱮᱫᱟ᱾ ᱱᱚᱣᱟ ᱠᱤ ᱥᱤᱥᱴᱮᱢ ᱠᱟᱱᱟ? ᱵᱟᱝ ᱠᱟᱱᱟ᱾ ᱱᱚᱣᱟ ᱠᱚᱫᱚ ᱨᱟᱪᱟᱜ ᱨᱟᱯᱟᱪᱟᱜ ᱨᱮᱱᱟᱜ ᱠᱟᱛᱷᱟ ᱠᱟᱱᱟ᱾ ᱱᱚᱣᱟ ᱠᱚᱫᱚ ᱯᱨᱚᱥᱱᱚ ᱠᱩᱠᱞᱤ ᱨᱟᱠᱟᱵᱼᱟ, ᱩᱱ ᱟᱢ ᱯᱳᱭᱞᱳ ᱵᱩᱡᱽ ᱞᱟᱜᱟᱣ ᱟᱢᱟ᱾ ᱛᱚ ᱟᱢᱫᱟ ᱜᱟᱱ ᱠᱟᱛᱷᱟ ᱜᱮ ᱦᱤᱡᱩᱜᱼᱟ, ᱚᱱᱟ ᱠᱟᱛᱷᱟ ᱫᱚ ᱟᱨᱦᱚᱸ ᱵᱚᱱ ᱜᱟᱞᱢᱟᱨᱟᱜᱼᱟ᱾ ᱛᱮᱦᱮᱧ ᱡᱮᱦᱮᱛᱩ ᱱᱚᱰᱮ ᱡᱩᱣᱟᱹᱱ ᱢᱟᱰᱣᱟ ᱵᱚᱰᱤ ᱵᱮᱨᱮᱫᱚᱜᱼᱟ ᱦᱟᱸᱜ, ᱚᱱᱟ ᱡᱩᱣᱟᱹᱱ ᱢᱟᱰᱣᱟ ᱵᱚᱰᱤ ᱟᱨ ᱮᱢᱱᱤ ᱛᱮᱜᱮ ᱱᱚᱰᱮ ᱡᱟᱦᱟᱸ ᱯᱟᱹᱴᱷᱩᱣᱟᱹ ᱜᱟᱶᱛᱟ ᱨᱮᱱᱟᱜ ᱰᱤᱥᱴᱨᱤᱠᱴ ᱵᱚᱰᱤ ᱛᱟᱦᱮᱸ ᱠᱟᱱᱟ, ᱚᱱᱟ ᱨᱮᱱᱟᱜ ᱨᱤᱯᱷᱚᱨᱢ ᱦᱩᱭᱩᱜᱼᱟ᱾ ᱚᱱᱟ ᱨᱤᱯᱷᱚᱨᱢ ᱯᱚᱨ ᱢᱤᱫᱴᱟᱝ ᱥᱟᱶᱛᱟ ᱥᱮᱪᱮᱫ ᱟᱠᱷᱲᱟ ᱫᱚ ᱡᱟᱹᱱᱤᱡ ᱠᱷᱟᱱ ᱫᱚ ᱱᱟᱦᱟᱜ ᱦᱩᱭᱩᱜᱼᱟ, ᱡᱩᱫᱤ ᱱᱚᱰᱮᱱ ᱥᱴᱮᱴ, ᱢᱟᱱᱮ ᱰᱤᱥᱴᱨᱤᱠᱴ ᱠᱚᱢᱤᱴᱤ ᱯᱟᱹᱴᱷᱩᱣᱟᱹ ᱡᱩᱣᱟᱹᱱ ᱠᱤᱱ ᱠᱷᱚᱡᱚᱜᱼᱟ᱾ ᱚᱱᱟ ᱯᱟᱹᱴᱷᱩᱣᱟᱹ ᱡᱩᱣᱟᱹᱱ ᱡᱟᱦᱟᱸ ᱢᱟᱱᱮ ᱥᱮᱪᱮᱫ ᱟᱠᱷᱲᱟ ᱱᱚᱰᱮ ᱦᱩᱭᱩᱜᱼᱟ, ᱚᱱᱟ ᱥᱮᱪᱮᱫ ᱟᱠᱷᱲᱟ ᱨᱮ ᱡᱩᱫᱤ ᱵᱚᱱ ᱦᱤᱡᱩᱜᱼᱟ, ᱟᱭᱢᱟ ᱜᱟᱱ ᱠᱩᱠᱞᱤ, ᱟᱭᱢᱟ ᱜᱟᱱ ᱛᱮᱞᱟ ᱟᱵᱚ ᱥᱚᱝᱜᱚᱴᱷᱚᱱ ᱤᱫᱤ ᱠᱟᱛᱮ ᱦᱚᱸ, ᱥᱟᱶᱛᱟ ᱤᱫᱤ ᱠᱟᱛᱮ ᱦᱚᱸ ᱵᱚᱱ ᱧᱟᱢᱟ᱾ ᱚᱱᱟ ᱫᱚ ᱚᱱᱟ ᱞᱟᱹᱜᱤᱫ ᱟᱞᱟᱫᱟ ᱯᱨᱳᱜᱨᱟᱢ ᱫᱚᱨᱠᱟᱨ, ᱵᱟᱝᱠᱷᱟᱱ ᱚᱱᱟ ᱫᱚ ᱥᱚᱢᱵᱷᱚᱵ ᱵᱟᱝ ᱠᱟᱱᱟ᱾ ᱟᱹᱰᱤᱜᱟᱱ ᱟᱞᱳᱪᱚᱱᱟ, ᱟᱹᱰᱤᱜᱟᱱ ᱨᱚᱯᱚᱲ ᱚᱸᱰᱮ ᱫᱚ ᱛᱟᱦᱮᱱᱟ᱾ ᱛᱚ ᱛᱚᱵᱮ ᱢᱤᱫᱴᱟᱝ ᱡᱤᱱᱤᱥ ᱫᱚ ᱯᱟᱹᱛᱭᱟᱹᱜ ᱦᱩᱭᱩᱜᱼᱟ, ᱵᱩᱡᱽ ᱠᱟᱜ ᱦᱩᱭᱩᱜᱼᱟ, ᱯᱟᱹᱴᱷᱩᱣᱟᱹ ᱜᱟᱶᱛᱟ ᱫᱚ ᱠᱤᱱᱛᱩ ᱤᱲᱤᱡ ᱪᱤᱠᱤᱡ, ᱠᱩᱸᱰᱤ ᱠᱚᱴᱮᱡ ᱞᱮᱠᱟᱱᱟᱜ ᱠᱟᱨᱵᱟᱨ ᱫᱚ ᱠᱚᱨᱟᱣ ᱵᱟᱝ ᱥᱟᱱᱟᱭᱮ ᱠᱟᱱᱟ᱾ ᱵᱩᱡᱽ ᱠᱟᱛᱮ ᱢᱤᱫᱴᱟᱝ ᱠᱟᱹᱢᱤ ᱠᱚᱨᱟᱣ ᱥᱟᱱᱟᱭᱮ ᱠᱟᱱᱟ᱾ ᱟᱵᱚᱨᱮᱱ ᱡᱚᱱᱚᱜᱚᱱ ᱠᱚ ᱴᱷᱤᱠ ᱜᱮᱭᱟ, ᱩᱱᱠᱩ ᱨᱮᱱ ᱯᱨᱚᱛᱤᱱᱤᱫᱷᱤ ᱠᱚ ᱴᱷᱤᱠᱚᱜ ᱫᱚᱨᱠᱟᱨ᱾ ᱩᱱᱠᱩ ᱟᱵᱚ ᱡᱩᱫᱤ ᱵᱚᱱ ᱴᱷᱤᱠᱚᱜᱼᱟ ᱥᱮ, ᱟᱛᱳ ᱥᱟᱶᱛᱟ ᱨᱮᱱ ᱡᱟᱦᱟᱸᱭ ᱦᱚᱲ ᱢᱮᱱᱟᱜ ᱠᱚᱣᱟ, ᱩᱱᱠᱩ ᱫᱚ ᱵᱟᱢ ᱟᱴᱠᱟᱣ ᱫᱟᱲᱮᱭᱟᱠᱚᱣᱟ᱾ ᱛᱚ ᱟᱨ ᱟᱵᱚᱱᱟᱜ ᱡᱟᱦᱟᱸ ᱞᱚᱠᱠᱷᱚ ᱠᱟᱱᱟ, ᱚᱱᱟ ᱞᱚᱠᱠᱷᱚ ᱦᱚᱸ ᱯᱩᱨᱟᱹᱜᱼᱟ, ᱠᱤᱱᱛᱩ ᱥᱚᱴᱷᱤᱠ ᱟᱭᱰᱤᱭᱳᱞᱚᱡᱤ ᱫᱚᱨᱠᱟᱨ, ᱥᱚᱴᱷᱤᱠ ᱞᱚᱠᱠᱷᱚ ᱫᱚᱨᱠᱟᱨ᱾ ᱛᱚ ᱵᱮᱥᱤ ᱵᱟᱹᱧ ᱛᱷᱩᱛᱤᱭᱟ, ᱤᱱᱟᱹ ᱴᱩᱠᱩ ᱜᱮ ᱢᱩᱪᱟᱹᱫ ᱨᱮ ᱨᱤᱠᱩᱭᱮᱥᱴ ᱤᱧ ᱞᱟᱹᱭᱟ, ᱯᱟᱹᱴᱷᱩᱣᱟᱹ ᱜᱟᱶᱛᱟ ᱥᱟᱢᱟᱝ ᱥᱮᱫ ᱠᱷᱚᱱᱟᱜ ᱡᱟᱦᱟᱸ ᱯᱮ ᱧᱮᱞ ᱜᱚᱫ ᱠᱟᱭᱟ, ᱚᱱᱠᱟ ᱟᱞᱚᱯᱮ ᱢᱚᱱᱮᱭᱮᱭᱟ᱾ ᱯᱟᱹᱴᱷᱩᱣᱟᱹ ᱜᱟᱶᱛᱟ ᱟᱨ ᱠᱚ ᱚᱨᱜᱟᱱᱟᱭᱡᱮᱥᱚᱱ ᱡᱟᱦᱟᱸ ᱞᱮᱠᱟ ᱯᱮ ᱢᱚᱱᱮ ᱜᱚᱫ ᱠᱟᱭᱟ, ᱚᱱᱠᱟ ᱟᱞᱚᱯᱮ ᱢᱚᱱᱮᱭᱮᱭᱟ᱾ ᱪᱮᱫᱟᱜ? ᱯᱟᱹᱭᱞᱟᱹ ᱨᱮᱫᱚ ᱠᱤᱱᱛᱩ ᱯᱟᱹᱛᱭᱟᱹᱜ ᱦᱩᱭᱩᱜᱼᱟ᱾ ᱟᱢ ᱚᱱᱟ ᱜᱟᱞᱢᱟᱨᱟᱣ ᱨᱮ, ᱩᱱᱠᱩᱣᱟᱜ ᱥᱮᱪᱮᱫ ᱟᱠᱷᱲᱟ ᱨᱮ, ᱩᱱᱠᱩᱣᱟᱜ ᱚᱨᱜᱟᱱᱟᱭᱡᱮᱥᱚᱱ ᱨᱮ, ᱩᱱᱠᱩᱣᱟᱜ ᱛᱷᱩᱛᱤ ᱨᱮ ᱪᱟᱞᱟᱜ ᱢᱮ, ᱟᱸᱡᱚᱢ ᱢᱮ ᱟᱨ ᱚᱱᱟ ᱠᱟᱛᱷᱟ ᱟᱨᱦᱚᱸ ᱜᱟᱹᱦᱤᱨ ᱧᱚᱜ ᱵᱷᱟᱵᱽᱱᱟᱭ ᱢᱮ᱾ ᱱᱚᱰᱮ ᱦᱚᱭᱛᱳ ᱵᱤᱨᱟᱴ ᱢᱟᱨᱟᱝ ᱢᱤᱫᱴᱟᱝ ᱨᱚᱝᱪᱚᱝᱜᱤᱭᱟ ᱠᱟᱨᱵᱟᱨ ᱫᱚ ᱵᱟᱢ ᱧᱮᱞ ᱧᱟᱢᱟ, ᱦᱮᱸ ᱥᱮ? ᱱᱚᱰᱮ ᱦᱟᱱᱛᱮ ᱦᱟᱹᱵᱤᱡ ᱦᱚᱭᱛᱳ ᱨᱟᱭᱯᱩᱨ ᱦᱟᱹᱵᱤᱡ ᱢᱟᱭᱤᱠ ᱪᱟᱞᱟᱣ ᱠᱚᱜᱼᱟ, ᱟᱨ ᱤᱧ ᱱᱚᱰᱮ ᱵᱤᱨᱟᱴ ᱤᱧ ᱵᱷᱟᱥᱚᱱ ᱠᱮᱜᱼᱟ, ᱟᱨ ᱚᱸᱰᱮ ᱠᱚ ᱠᱩᱞᱤ ᱠᱮᱯᱮᱭᱟ ᱨᱩᱣᱟᱹᱲ ᱠᱟᱛᱮ, "এটা ভাষণ মা ছিল রে বাংলায়, এত সুন্দর, কোনোদিন শুনিনি, এর নামটা বলো দেখি।" ᱟᱯᱮ ᱠᱚ ᱠᱩᱞᱤ ᱯᱮᱭᱟ, "ওটার নাম মহেন্দ্র দা, ওই তো আমাদের আসল", ᱱᱚᱝᱠᱟ ᱵᱤᱨᱟᱴ ᱯᱮ ᱜᱚᱨᱚᱵᱟ᱾ ᱚᱱᱟ ᱯᱷᱩᱴᱟᱹᱱᱤ ᱨᱮᱱ ᱦᱚᱲ ᱫᱚ ᱤᱧ ᱦᱚᱸ ᱵᱟᱝ ᱠᱟᱹᱱᱟᱹᱧ, ᱥᱮ ᱜᱟᱶᱛᱟ ᱨᱮᱱ ᱦᱚᱲ ᱦᱚᱸ ᱵᱟᱝ ᱠᱟᱱᱟᱭ, ᱜᱟᱶᱛᱟ ᱦᱚᱸ ᱵᱟᱝ ᱠᱟᱱᱟ ᱠᱚ, ᱟᱨ ᱟᱯᱮ ᱦᱚᱸᱯᱮ ᱵᱟᱝ ᱠᱟᱱᱟ᱾ ᱟᱯᱮ ᱫᱚ ᱢᱤᱫᱴᱟᱝ ᱠᱟᱹᱢᱤ ᱦᱩᱭᱩᱜᱼᱟ, ᱚᱱᱟ ᱠᱟᱹᱢᱤ ᱧᱮᱞᱛᱮ ᱢᱩᱞᱩᱡ ᱢᱩᱞᱩᱡ ᱯᱮ ᱞᱟᱸᱫᱟᱭᱟ ᱡᱮ ᱚᱱᱟ ᱠᱟᱹᱢᱤ ᱢᱟ ᱟᱞᱮ ᱞᱮ ᱠᱚᱨᱟᱣ ᱠᱮᱫᱟ᱾ ᱱᱚᱣᱟ ᱦᱩᱭᱩᱜ ᱠᱟᱱᱟ ᱟᱥᱚᱞ ᱡᱤᱛᱠᱟᱹᱨ᱾ ᱟᱯᱮ ᱡᱟᱦᱟᱸ ᱢᱚᱱᱮ ᱠᱟᱜ ᱯᱮ ᱢᱤᱫᱴᱟᱝ ᱯᱚᱞᱤᱥᱤ ᱥᱚᱢᱟᱡᱽ ᱞᱟᱹᱜᱤᱫ ᱯᱮ ᱩᱰᱩᱝ ᱠᱟᱫᱟ, ᱧᱮᱞ ᱯᱮ ᱚᱱᱟ ᱯᱚᱞᱤᱥᱤ ᱯᱩᱨᱟᱹ ᱠᱷᱟᱴᱟᱜ ᱠᱟᱱ ᱛᱟᱯᱮᱭᱟ᱾ ᱜᱚᱨᱵᱚ ᱫᱚ ᱩᱱ ᱠᱟᱱᱟ᱾ ᱥᱮ ᱟᱯᱮ ᱫᱚᱯᱮ ᱞᱟᱹᱭᱟ, "ᱵᱟᱝ, ᱤᱧ ᱵᱟᱦᱟ ᱢᱟᱞᱟ ᱠᱚ ᱦᱚᱨᱚᱜ ᱟᱹᱧ ᱢᱟ, ᱜᱟᱸᱰᱨᱚ ᱡᱟᱸᱜᱟ ᱠᱚ ᱟᱹᱨᱩᱵ ᱛᱤᱧ ᱢᱟ", ᱱᱚᱝᱠᱟ ᱠᱤ? ᱚᱱᱠᱟᱱᱟᱜ ᱵᱟᱝ ᱠᱟᱱᱟ᱾ ᱱᱩᱱᱟᱹᱜ ᱜᱟᱱ ᱱᱤᱥᱥᱟᱨᱛᱷᱚ ᱠᱚᱨᱢᱤ ᱡᱩᱫᱤ ᱯᱟᱹᱴᱷᱩᱣᱟᱹ ᱜᱟᱶᱛᱟ ᱡᱩᱣᱟᱹᱱ ᱢᱟᱰᱣᱟ ᱨᱮᱠᱚ ᱦᱤᱡᱩᱜᱼᱟ, ᱥᱟᱱᱛᱟᱲ ᱡᱟᱹᱛ ᱞᱟᱹᱜᱤᱫ ᱠᱚ ᱠᱟᱹᱢᱤᱭᱟ, ᱛᱟᱦᱞᱮ ᱥᱟᱱᱛᱟᱲ ᱡᱟᱹᱛ ᱫᱚ ᱱᱤᱛ ᱡᱟᱦᱟᱸ ᱞᱮᱠᱟ ᱵᱚᱱ ᱧᱮᱞᱮ ᱠᱟᱱᱟ, ᱚᱱᱠᱟ ᱫᱚ ᱵᱟᱭ ᱛᱟᱦᱮᱱᱟ᱾ ᱱᱚᱣᱟ ᱞᱟᱹᱜᱤᱫ ᱜᱮ ᱯᱟᱹᱴᱷᱩᱣᱟᱹ ᱜᱟᱶᱛᱟ ᱱᱩᱱᱟᱹᱜ ᱦᱚᱲᱟᱜ ᱠᱟᱹᱢᱤ ᱦᱚᱨᱟ, ᱟᱨ ᱡᱚᱛᱚ ᱵᱮᱥᱤᱨ ᱵᱷᱟᱜᱽ ᱜᱮ ᱠᱤᱱᱛᱩ ᱯᱟᱹᱴᱷᱩᱣᱟᱹ ᱜᱟᱶᱛᱟ ᱠᱟᱹᱢᱤ ᱦᱚᱨᱟ ᱫᱚ ᱤᱱᱰᱳᱨ ᱠᱟᱱᱟ᱾ ᱤᱧ ᱡᱩᱫᱤ ᱱᱟᱜ ᱦᱟᱱᱮ ᱦᱟᱸᱰᱮ ᱦᱟᱸᱜ ᱯᱮ ᱪᱮᱫ ᱥᱴᱮᱡᱽ ᱯᱮ ᱵᱮᱱᱟᱣ ᱠᱟᱫᱟ, ᱚᱸᱰᱮ ᱜᱮ ᱡᱚᱛᱚ ᱠᱟᱛᱷᱟᱧ ᱞᱟᱹᱭᱟ? ᱚᱸᱰᱮᱧ ᱞᱟᱹᱭ ᱟᱠᱚᱣᱟ ᱡᱮ ᱥᱟᱱᱛᱟᱲ ᱠᱚᱨᱮᱱ ᱫᱚ ᱛᱤᱱᱟᱹᱜ ᱠᱚ ᱡᱟᱦᱟᱸ ᱪᱮᱞᱮ ᱦᱮᱲᱟᱜ ᱠᱟᱞᱚᱴ, ᱯᱩᱸᱰ ᱥᱤᱢ, ᱟᱨᱟᱜ ᱥᱤᱢ, ᱩᱱᱠᱩ ᱠᱚ ᱵᱚᱸᱜᱟ ᱠᱚᱣᱟ, ᱚᱱᱟᱧ ᱞᱟᱹᱭ ᱟᱠᱚᱣᱟ? ᱚᱸᱰᱮ ᱵᱚᱸᱜᱟ ᱠᱟᱛᱷᱟ ᱵᱟᱦᱨᱮ ᱨᱮᱧ ᱞᱟᱹᱭᱟ? ᱵᱟᱹᱧ ᱞᱟᱹᱭᱟ᱾ ᱤᱱᱰᱳᱨ ᱨᱮᱜᱮ ᱞᱟᱹᱭᱚᱜᱼᱟ ᱚᱱᱟ᱾